ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱹᱜᱩᱱ ᱢᱟᱦᱟ, ᱟᱸᱜᱷᱟᱲ ᱵᱚᱸᱜᱟ ᱨᱮᱭᱟᱜ 5 ᱢᱟᱹᱦᱤᱛ᱾ ᱛᱮᱦᱮᱧ ᱟᱠᱷᱲᱟ ᱫᱚ ᱮᱛᱚᱦᱚᱵᱚᱜ ᱠᱟᱱᱟ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱛᱮ᱾ ᱥᱮᱨᱮᱧ ᱨᱮᱫᱚ ᱚᱨᱡᱩᱱ ᱥᱚᱨᱮᱱ ᱟᱨ ᱞᱟᱞᱩ ᱢᱩᱨᱢᱩ᱾ ᱞᱟᱛᱟᱨ ᱠᱩᱞᱦᱤ ᱨᱮᱫᱚ ᱠᱩᱞᱦᱤ ᱨᱮᱫᱚ ᱫᱟᱹᱭᱱᱟ ᱩᱢᱩ ᱵᱟᱦᱟ ᱫᱟᱹᱭᱱᱟ ᱫᱟᱹᱭ, ᱞᱟᱛᱟᱨ ᱠᱩᱞᱦᱤ ᱨᱮᱫᱚ ᱫᱟᱹᱭᱱᱟ ᱢᱟᱨᱮ ᱢᱟᱨᱟᱲ ᱵᱟᱦᱟ ᱫᱟᱹᱭᱱᱟ ᱫᱟᱹᱭ, ᱞᱟᱛᱟᱨ ᱠᱩᱞᱦᱤ ᱨᱮᱫᱚ ᱫᱟᱹᱭᱱᱟ ᱢᱟᱨᱮ ᱢᱟᱨᱟᱲ ᱵᱟᱦᱟ᱾ ᱥᱤᱫᱟᱞᱟᱝ ᱜᱚᱪᱟᱭᱟᱞᱟᱝ ᱚᱵᱚ ᱵᱟᱦᱟ ᱫᱟᱹᱭᱱᱟ ᱫᱟᱹᱭ, ᱥᱤᱫᱟᱞᱟᱝ ᱜᱚᱪᱟᱭᱟᱞᱟᱝ ᱚᱵᱚ ᱵᱟᱦᱟ ᱫᱟᱹᱭᱱᱟ ᱫᱟᱹᱭ, ᱢᱟᱨᱮ ᱢᱟᱨᱟᱲ ᱵᱟᱦᱟ ᱫᱚᱞᱟᱝ ᱵᱟᱜᱚᱥᱚᱭᱟ ᱫᱟᱹᱭᱱᱟ᱾ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱢᱤᱫ ᱜᱷᱟᱹᱲᱤᱠ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱳᱰᱤᱥᱟ ᱯᱚᱱᱚᱛ ᱥᱟᱸᱜᱷᱟᱨ ᱨᱮᱭᱟᱜ ᱛᱮᱥᱟᱨ ᱢᱮᱱᱮᱠ ᱢᱩᱪᱟᱹᱫ ᱢᱟᱦᱟ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱥᱚᱢᱵᱚᱞᱯᱩᱨ ᱨᱮ ᱵᱨᱚᱦᱢᱚ ᱠᱩᱢᱟᱨᱤ ᱜᱚᱱᱚᱴᱷᱚᱱ ᱦᱚᱛᱮᱛᱮ ᱥᱟᱯᱲᱟᱣ ᱟᱠᱟᱱ ᱱᱟᱣᱟ ᱵᱷᱟᱨᱚᱛ ᱞᱟᱹᱜᱤᱫ ᱛᱮ ᱱᱟᱣᱟ ᱥᱮᱪᱮᱫ ᱵᱟᱵᱚᱫ ᱡᱟᱹᱛᱤᱭᱟᱹᱨᱤ ᱥᱮᱪᱮᱫ ᱚᱵᱷᱤᱡᱟᱱ ᱨᱮᱭᱟᱜ ᱮ ᱩᱰᱟᱹᱣ ᱥᱟᱹᱜᱩᱱ ᱟᱠᱟᱫᱼᱟ᱾ ᱢᱟᱱᱚᱛᱤᱭᱟᱹ ᱢᱩᱨᱢᱩ ᱫᱚ ᱦᱚᱞᱟᱱᱚᱜ ᱟᱡᱟᱜ ᱱᱤᱡᱮᱨᱟᱜ ᱡᱤᱞᱟᱹ ᱢᱚᱭᱩᱨᱵᱷᱚᱸᱡᱽ ᱨᱮᱭᱟᱜ ᱵᱟᱫᱟᱢᱯᱟᱦᱟᱲ ᱨᱮᱞ ᱥᱴᱮᱥᱚᱱ ᱠᱷᱚᱱ ᱯᱮᱭᱟ ᱱᱟᱣᱟ ᱨᱮᱞ ᱜᱟᱹᱰᱤ ᱪᱟᱪᱟᱞᱟᱣ ᱨᱮᱭᱟᱜ ᱮ ᱮᱛᱚᱦᱚᱵ ᱥᱟᱹᱜᱩᱱ ᱟᱠᱟᱫᱼᱟ᱾ ᱤᱱᱟᱹ ᱵᱮᱜᱚᱨ ᱦᱚᱸ ᱩᱱᱤ ᱫᱚ ᱚᱸᱰᱮ ᱛᱤᱱᱟᱹᱜ ᱜᱟᱱ ᱩᱛᱱᱟᱹᱣ ᱟᱱᱟᱜ ᱯᱟᱱᱛᱷᱟ ᱠᱚᱭ ᱩᱰᱟᱹᱣ ᱥᱟᱹᱜᱩᱱ ᱟᱠᱟᱫᱼᱟ ᱟᱨ ᱵᱩᱱᱤᱭᱟᱹᱫ ᱫᱷᱤᱨᱤ ᱵᱷᱤᱛ ᱥᱟᱹᱜᱩᱱ ᱟᱠᱟᱫᱼᱟ᱾ ᱱᱟᱣᱟ ᱨᱮᱞ ᱜᱟᱹᱰᱤ ᱠᱚᱫᱚ ᱯᱩᱲᱥᱤ ᱯᱚᱱᱚᱛ ᱠᱚ ᱥᱟᱞᱟᱜ ᱟᱹᱫᱤᱵᱟᱹᱥᱤ ᱢᱮᱱᱟᱜ ᱠᱚ ᱢᱚᱭᱩᱨᱵᱷᱚᱸᱡᱽ ᱨᱮᱭᱟᱜ ᱨᱮᱞ ᱡᱳᱜᱟᱡᱳᱜᱽ ᱫᱚ ᱟᱨᱦᱚᱸ ᱱᱟᱯᱟᱭᱟ ᱢᱮᱱᱛᱮ ᱢᱚᱱᱮᱜ ᱠᱟᱱᱟ᱾ ᱢᱟᱱᱚᱛᱤᱭᱟᱹ ᱫᱤᱥᱚᱢ ᱜᱚᱢᱠᱮ ᱫᱚ ᱚᱢᱨᱤᱛ ᱥᱴᱮᱥᱚᱱ ᱯᱟᱱᱛᱷᱟ ᱨᱮᱭᱟᱜ ᱟᱣᱛᱟ ᱨᱮ ᱵᱟᱫᱟᱢᱯᱟᱦᱟᱲ ᱨᱮᱞᱣᱮ ᱥᱴᱮᱥᱚᱱᱟᱜ ᱱᱟᱣᱟ ᱠᱟᱨᱛᱮ ᱩᱛᱱᱟᱹᱣ ᱨᱟᱠᱟᱵ ᱵᱟᱵᱚᱫ ᱛᱮ ᱵᱩᱱᱤᱭᱟᱹᱫ ᱫᱷᱤᱨᱤ ᱵᱤᱫ ᱥᱟᱹᱜᱩᱱ ᱟᱠᱟᱫᱼᱟ᱾ ᱱᱤᱭᱩ ᱨᱟᱭᱨᱟᱝᱯᱩᱨ ᱰᱟᱠ ᱵᱤᱵᱷᱟᱜᱟᱜ ᱩᱰᱟᱹᱣ ᱥᱟᱹᱜᱩᱱ ᱥᱟᱶ ᱥᱟᱶᱛᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱠᱷᱟᱥ ᱩᱱᱩᱭᱦᱟᱹᱨ ᱰᱟᱠ ᱠᱚᱵᱷᱟᱨ ᱨᱮᱭᱟᱜ ᱦᱚᱸᱭ ᱥᱚᱫᱚᱨ ᱛᱚᱨᱟ ᱟᱠᱟᱫᱼᱟ᱾ ᱫᱚᱠᱷᱤᱱ ᱠᱳᱞᱠᱟᱛᱟ ᱟᱞᱤᱯᱩᱨ ᱨᱮᱭᱟᱜ ᱫᱷᱚᱱᱚᱫᱷᱟᱱᱱᱚ ᱚᱰᱤᱴᱳᱨᱤᱭᱟᱢ ᱨᱮ ᱦᱚᱞᱟᱱᱚᱜ ᱮᱦᱚᱵ ᱞᱮᱱ ᱟᱨᱮᱭᱟᱱᱟᱜ ᱵᱤᱥᱥᱚ ᱵᱚᱝᱜᱚ ᱵᱟᱹᱱᱤᱡᱽ ᱵᱮᱯᱟᱨ ᱢᱤᱫᱩᱱ ᱫᱚ ᱛᱮᱦᱮᱧ ᱢᱩᱪᱟᱹᱫ ᱮᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧᱟᱜ ᱢᱩᱪᱟᱹᱫ ᱟᱠᱷᱲᱟ ᱨᱮ ᱥᱮᱞᱮᱫ ᱠᱟᱛᱮᱭ ᱞᱮᱠᱪᱟᱨ ᱠᱮᱫᱼᱟ᱾ ᱦᱩᱭᱮᱱ ᱵᱟᱹᱱᱤᱡᱽ ᱵᱮᱯᱟᱨ ᱢᱤᱫᱩᱱ ᱨᱮ 3,76,000 ᱠᱳᱴᱤ ᱴᱟᱠᱟ ᱠᱷᱚᱱ ᱦᱚᱸ ᱰᱷᱮᱨ ᱠᱟᱹᱣᱰᱤ ᱮᱱᱮᱯᱮᱢ ᱨᱮᱭᱟᱜ ᱯᱨᱚᱥᱛᱟᱵ ᱧᱟᱢ ᱟᱠᱟᱱᱟ ᱢᱮᱱᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱯᱟᱦᱴᱟ ᱠᱷᱚᱱ ᱞᱟᱹᱭ ᱟᱠᱟᱱᱟ᱾ ᱫᱷᱚᱨᱢᱚᱛᱚᱞᱟ ᱨᱮᱭᱟᱜ ᱵᱷᱤᱠᱴᱳᱨᱤᱭᱟ ᱦᱟᱣᱩᱥ ᱥᱟᱢᱟᱝ ᱨᱮ ᱠᱮᱱᱫᱨᱤᱭᱚ ᱥᱚᱨᱟᱥᱴᱨᱚ ᱫᱚᱯᱛᱚᱨ ᱢᱚᱱᱛᱨᱤ ᱢᱟᱱᱚᱛᱟᱱ ᱚᱢᱤᱛ ᱥᱟᱦᱟᱣᱟᱜ ᱥᱚᱵᱷᱟ ᱱᱤᱭᱮ ᱠᱳᱞᱠᱟᱛᱟ ᱦᱟᱭ ᱠᱳᱨᱴ ᱨᱮᱭᱟᱜ ᱥᱤᱝᱜᱮᱞ ᱵᱮᱧᱪ ᱟᱜ ᱦᱩᱠᱩᱢ ᱪᱮᱞᱮᱧᱡᱽ ᱠᱟᱛᱮ ᱯᱚᱪᱷᱤᱢ ᱵᱟᱝᱞᱟ ᱥᱚᱨᱠᱟᱨ ᱫᱚ ᱰᱤᱵᱤᱥᱚᱱ ᱵᱮᱧᱪ ᱨᱮᱠᱚ ᱟᱨᱫᱟᱥ ᱠᱮᱫᱼᱟ᱾ ᱵᱤᱪᱟᱹᱨᱤᱭᱟᱹ ᱢᱟᱱᱚᱛᱟᱱ ᱨᱟᱡᱟ ᱥᱮᱠᱷᱚᱨ ᱢᱟᱱᱛᱟᱨ ᱫᱚ ᱢᱟᱦᱫᱮᱨ ᱦᱤᱞᱚᱜ ᱮ ᱦᱩᱠᱩᱢ ᱞᱮᱫ ᱛᱟᱦᱮᱸᱫ ᱡᱮ ᱫᱟᱨᱟᱭ ᱠᱟᱱ 29 ᱱᱚᱵᱷᱮᱢᱵᱚᱨ ᱦᱤᱞᱚᱜ ᱚᱱᱟ ᱥᱚᱵᱷᱟ ᱫᱚ ᱦᱩᱭᱩᱜᱼᱟ ᱟᱨ ᱯᱩᱞᱤᱥ ᱦᱚᱸ ᱚᱱᱟ ᱱᱤᱭᱟᱹ ᱯᱟᱨᱢᱤᱥᱚᱱ ᱮᱢ ᱦᱩᱭᱩᱜ ᱛᱟᱠᱚᱣᱟ᱾ ᱚᱱᱟ ᱦᱩᱠᱩᱢ ᱪᱮᱞᱮᱧᱡᱽ ᱠᱟᱛᱮ ᱜᱮ ᱯᱚᱱᱚᱛ ᱥᱚᱨᱠᱟᱨ ᱫᱚ ᱠᱳᱞᱠᱟᱛᱟ ᱦᱟᱭ ᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ ᱴᱤ ᱮᱥ ᱥᱤᱵᱚᱜᱽᱜᱟᱱᱚᱢ ᱟᱜ ᱰᱤᱵᱤᱥᱚᱱ ᱵᱮᱧᱪ ᱨᱮᱠᱚ ᱟᱨᱫᱟᱥ ᱠᱮᱫᱼᱟ᱾ ᱢᱟᱱᱚᱛᱟᱱ ᱢᱟᱨᱟᱝ ᱵᱤᱪᱟᱹᱨᱤᱭᱟᱹ ᱫᱚ ᱢᱟᱢᱞᱟ ᱨᱮᱭᱟᱜ ᱯᱟᱨᱢᱤᱥᱚᱱ ᱮ ᱮᱢ ᱟᱠᱟᱫᱟ ᱢᱮᱱᱛᱮ ᱵᱟᱰᱟᱭ ᱟᱠᱟᱱᱟ᱾ ᱱᱚᱛᱮ ᱯᱚᱱᱚᱛ ᱵᱤᱡᱮᱯᱤ ᱨᱤᱱᱤᱡ ᱯᱟᱨᱥᱮᱛ ᱟᱨ ᱮᱢᱯᱤ ᱢᱟᱱᱚᱛᱟᱱ ᱥᱩᱠᱟᱱᱛᱚ ᱢᱚᱡᱩᱢᱫᱟᱨ ᱫᱚ ᱯᱚᱱᱚᱛ ᱥᱚᱨᱠᱟᱨ ᱮ ᱵᱚᱛᱚᱨ ᱟᱠᱟᱱᱟ ᱢᱮᱱᱛᱮᱭ ᱞᱟᱹᱭ ᱟᱠᱟᱫᱼᱟ᱾ ᱛᱚᱵᱮ ᱵᱤᱡᱮᱯᱤ ᱫᱚ ᱰᱤᱵᱤᱥᱚᱱ ᱵᱮᱧᱪ ᱨᱮᱠᱚ ᱞᱟᱹᱲᱦᱟᱹᱭᱟ ᱟᱨ ᱟᱠᱚ ᱫᱚ ᱮᱱ ᱦᱤᱞᱚᱜ ᱜᱮ ᱚᱸᱰᱮ ᱠᱚ ᱥᱚᱵᱷᱟᱭᱟ ᱢᱮᱱᱛᱮ ᱩᱱᱤ ᱫᱚ ᱯᱚᱱᱚᱛ ᱥᱚᱨᱠᱟᱨ ᱮ ᱦᱩᱸᱥᱤᱭᱟᱹᱨ ᱟᱠᱟᱫᱮᱭᱟ᱾ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱨᱮᱭᱟᱜ ᱛᱟᱭᱚᱢ ᱫᱟᱨᱟᱢ ᱫᱩᱯᱲᱩᱵ ᱫᱚ ᱫᱟᱨᱟᱭ ᱠᱟᱱ 24 ᱱᱚᱵᱷᱮᱢᱵᱚᱨ ᱦᱤᱞᱚᱜ ᱮᱛᱚᱦᱚᱵᱚᱜᱼᱟ᱾ ᱚᱱᱟ ᱫᱩᱯᱲᱩᱵ ᱨᱮ ᱢᱚᱱᱛᱨᱤ ᱟᱨ ᱮᱢᱮᱞᱮ ᱠᱚᱣᱟᱜ ᱵᱮᱛᱚᱱ ᱟᱨ ᱵᱷᱟᱛᱟ ᱵᱟᱲᱦᱟᱣ ᱵᱟᱵᱚᱫ ᱛᱮᱭᱟᱜ ᱵᱤᱞ ᱜᱷᱟᱞᱚᱜ ᱟᱹᱰᱤ ᱜᱚᱴᱟᱝ ᱵᱤᱞ ᱥᱟᱢᱟᱝ ᱦᱩᱭᱩᱜᱼᱟ ᱢᱮᱱᱛᱮ ᱵᱟᱰᱟᱭ ᱟᱠᱟᱱᱟ᱾ ᱞᱚᱠᱠᱷᱤᱨ ᱵᱷᱟᱱᱰᱟᱨ ᱜᱷᱟᱞᱚᱜ ᱟᱭᱢᱟ ᱵᱷᱟᱹᱞᱟᱹᱭᱟᱱᱟᱜ ᱯᱟᱱᱛᱷᱟ ᱠᱚ ᱨᱮᱭᱟᱜ ᱥᱩᱵᱤᱫᱷᱟ ᱠᱚ ᱠᱷᱟᱹᱴᱟᱹᱞᱤ ᱠᱚ ᱴᱷᱮᱱ ᱥᱮᱴᱮᱨ ᱠᱟᱜ ᱞᱟᱹᱜᱤᱫ ᱛᱮ ᱛᱨᱤᱱᱢᱩᱞ ᱠᱚᱝᱜᱨᱮᱥ ᱫᱚ ᱩᱛᱛᱚᱨ ᱵᱚᱝᱜᱚ ᱨᱮᱭᱟᱜ ᱡᱩᱫᱟᱹ ᱡᱩᱫᱟᱹ ᱪᱟᱦᱟ ᱵᱟᱜᱟᱱ ᱨᱮ ᱠᱷᱟᱥ ᱠᱮᱢᱯ ᱠᱚ ᱠᱚᱨᱟᱣᱟ᱾ ᱜᱟᱯᱟ 23 ᱱᱚᱵᱷᱮᱢᱵᱚᱨ ᱦᱤᱞᱚᱜ ᱠᱷᱚᱱ ᱫᱟᱨᱟᱭ ᱠᱟᱱ 7 ᱰᱤᱥᱮᱢᱵᱚᱨ ᱫᱷᱟᱹᱵᱤᱡ ᱛᱨᱤᱱᱢᱩᱞ ᱠᱷᱟᱹᱴᱟᱹᱞᱤ ᱜᱚᱱᱚᱴᱷᱚᱱ ᱫᱚ ᱚᱱᱟ ᱠᱮᱢᱯ ᱠᱚ ᱠᱚᱨᱟᱣᱟ᱾ ᱚᱱᱟ ᱠᱮᱢᱯ ᱛᱟᱞᱟᱛᱮ ᱪᱟᱦᱟ ᱵᱟᱜᱟᱱ ᱨᱮᱠᱚ ᱠᱟᱹᱢᱤ ᱠᱟᱱ ᱠᱷᱟᱹᱴᱟᱹᱞᱤ ᱠᱚᱣᱟᱜ ᱥᱚᱨᱠᱟᱨᱤ ᱯᱟᱱᱛᱷᱟ ᱨᱮᱭᱟᱜ ᱥᱩᱵᱤᱫᱷᱟ ᱠᱚ ᱧᱟᱢ ᱨᱮ ᱡᱟᱦᱟᱸ ᱞᱮᱠᱟᱱ ᱟᱱᱟᱴ ᱦᱩᱭ ᱞᱮᱱᱠᱷᱟᱱ ᱟᱹᱰᱤ ᱞᱚᱜᱚᱱ ᱥᱚᱞᱦᱮ ᱜᱟᱱᱚᱜᱼᱟ ᱢᱮᱱᱛᱮ ᱫᱚᱞ ᱯᱟᱦᱴᱟ ᱠᱷᱚᱱ ᱟᱸᱥ ᱥᱚᱫᱚᱨ ᱟᱠᱟᱱᱟ᱾ ᱦᱩᱜᱽᱞᱤ ᱡᱮᱞᱟ ᱨᱮᱭᱟᱜ ᱪᱚᱱᱫᱚᱱᱱᱚᱜᱚᱨ ᱨᱮ ᱡᱚᱜᱚᱨᱫᱷᱟᱹᱛᱤ ᱯᱩᱡᱟᱹ ᱫᱚ ᱛᱮᱦᱮᱧ ᱜᱮ ᱢᱩᱪᱟᱹᱫᱚᱜ ᱠᱟᱱᱟ᱾ ᱟᱹᱰᱤ ᱧᱩᱢᱟᱱᱟᱜ ᱯᱩᱡᱟᱹ ᱠᱷᱟᱹᱛᱤᱨ ᱫᱤᱱᱟᱹᱢ ᱜᱮ ᱡᱷᱚᱛᱚᱢ ᱯᱩᱡᱟᱹ ᱯᱮᱱᱰᱮᱞ ᱠᱚᱨᱮ ᱟᱹᱰᱤ ᱥᱟᱸᱜᱮ ᱧᱮᱧᱮᱞᱤᱭᱟᱹ ᱠᱚᱠᱚ ᱥᱮᱴᱮᱨᱚᱜ ᱠᱟᱱᱟ᱾ ᱜᱟᱯᱟ ᱜᱮ ᱯᱩᱨᱟᱹ ᱥᱚᱦᱚᱨ ᱠᱷᱟᱥ ᱥᱳᱵᱷᱟᱡᱟᱛᱨᱟ ᱠᱟᱛᱮ ᱥᱟᱸᱜᱷᱟᱨ ᱛᱟᱭᱚᱢ ᱵᱚᱸᱜᱟ ᱫᱚᱠᱚ ᱟᱹᱛᱩ ᱠᱚᱣᱟ ᱢᱮᱱᱛᱮ ᱵᱟᱲᱟᱭ ᱟᱠᱟᱱᱟ᱾ ᱨᱟᱡᱚᱥᱛᱷᱟᱱ ᱯᱚᱱᱚᱛ ᱵᱤᱫᱷᱟᱱ ᱥᱚᱵᱷᱟ ᱵᱟᱪᱷᱱᱟᱣ ᱫᱚ ᱥᱮᱴᱮᱨ ᱩᱛᱟᱹᱨ ᱟᱠᱟᱱᱟ᱾ ᱵᱷᱳᱴ ᱯᱨᱚᱪᱟᱨ ᱟᱨ ᱢᱚᱴᱷᱮ ᱵᱟᱨᱥᱤᱧ ᱥᱟᱨᱮᱡ ᱢᱮᱱᱟᱜ ᱠᱷᱟᱹᱛᱤᱨ ᱛᱮ ᱡᱷᱚᱛᱚᱢ ᱨᱟᱡᱽᱟᱹᱨᱤ ᱫᱚᱞ ᱜᱮ ᱵᱷᱳᱴᱟᱨ ᱠᱚᱣᱟᱜ ᱢᱚᱱᱮ ᱡᱤᱛᱠᱟᱹᱨ ᱞᱟᱹᱜᱤᱫ ᱫᱩᱢᱠᱷᱩᱢ ᱠᱚ ᱪᱷᱩᱴᱟᱹᱣ ᱟᱠᱟᱱᱟ᱾ ᱵᱤᱡᱮᱯᱤ ᱫᱚᱞ ᱯᱟᱦᱴᱟ ᱠᱷᱚᱱ 20 ᱦᱚᱲ ᱞᱤᱰᱟᱨ ᱫᱚ ᱛᱮᱦᱮᱧ ᱟᱨ ᱟᱭᱢᱟ 50 ᱜᱚᱴᱟᱝ ᱴᱷᱟᱶ ᱨᱮ ᱥᱟᱯᱲᱟᱣ ᱟᱠᱟᱱ ᱡᱚᱢᱮᱞᱟᱭ ᱨᱮᱠᱚ ᱥᱮᱞᱮᱫᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱸ ᱛᱮᱦᱮᱧ ᱡᱟᱡᱽᱯᱩᱨ ᱨᱮᱭᱟᱜ ᱥᱟᱜᱣᱟᱨᱟ ᱟᱨ ᱠᱚᱛᱨᱤ ᱨᱮ ᱥᱟᱯᱲᱟᱣ ᱞᱮᱱ ᱡᱚᱢᱮᱞᱟᱭ ᱨᱮ ᱥᱮᱞᱮᱫ ᱞᱮᱱ ᱛᱟᱦᱮᱸᱫ᱾ ᱠᱮᱱᱫᱨᱤᱭᱚ ᱥᱚᱨᱟᱥᱴᱨᱚ ᱫᱚᱯᱛᱚᱨ ᱢᱚᱱᱛᱨᱤ ᱢᱟᱱᱚᱛᱟᱱ ᱚᱢᱤᱛ ᱥᱟᱦᱚ ᱫᱚ ᱡᱟᱛᱟᱨᱟᱱ, ᱡᱟᱞᱳᱨ ᱟᱨ ᱨᱟᱱᱤᱣᱟᱨᱟ ᱨᱮᱭᱟᱜ ᱡᱚᱢᱮᱞᱟᱭ ᱨᱮ ᱥᱮᱞᱮᱫ ᱞᱮᱱᱟ᱾ ᱡᱷᱟᱲᱜᱨᱟᱢ ᱡᱤᱞᱟᱹ ᱱᱚᱭᱟᱜᱟᱢ ᱛᱷᱟᱱᱟ ᱨᱮᱭᱟᱜ ᱪᱟᱸᱫᱣᱟ ᱵᱤᱨ ᱠᱷᱮᱨᱣᱟᱞ ᱡᱩᱢᱤᱫ ᱜᱟᱶᱛᱟ ᱠᱩᱨᱩᱢᱩᱴᱩ ᱛᱮ ᱯᱟᱨᱚᱢᱮᱱ 16 ᱟᱨ 17 ᱱᱚᱵᱷᱮᱢᱵᱚᱨ ᱥᱟᱹᱨᱫᱤ ᱢᱟᱦᱟ ᱢᱮᱱᱮᱠ ᱜᱩᱨᱩᱵᱟᱨ ᱟᱨ ᱡᱟᱹᱨᱩᱢ ᱢᱟᱦᱟ ᱢᱮᱱᱮᱠ ᱥᱩᱠᱩᱞᱵᱟᱨ ᱦᱤᱞᱚᱜ 6 ᱥᱮᱨᱢᱟ ᱯᱩᱨᱟᱹᱣ ᱵᱟᱨ ᱢᱟᱦᱟᱨᱤ ᱯᱷᱩᱴ ᱴᱮᱱᱤᱥ ᱠᱷᱮᱞᱚᱰ ᱦᱮᱯᱨᱟᱣ ᱦᱩᱭ ᱥᱟᱹᱛ ᱮᱱᱟ᱾ ᱪᱟᱸᱫᱩᱣᱟ ᱯᱷᱩᱴᱵᱚᱞ ᱰᱟᱹᱦᱤ ᱨᱮ ᱥᱟᱯᱲᱟᱣ ᱞᱮᱱ 16 ᱜᱚᱴᱟᱝ ᱯᱷᱩᱴᱵᱚᱞ ᱴᱤᱢ ᱠᱚ ᱢᱩᱫᱽ ᱠᱷᱚᱱ ᱮ ᱡᱮ ᱦᱟᱱᱴᱟᱨ ᱯᱷᱩᱴᱵᱚᱞ ᱴᱤᱢ ᱫᱚ ᱯᱩᱭᱞᱩ ᱴᱷᱟᱶ, ᱴᱤᱞᱠᱟᱹ ᱢᱟᱹᱡᱷᱤ ᱯᱷᱩᱴᱵᱚᱞ ᱴᱤᱢ ᱫᱚ ᱫᱚᱥᱟᱨ ᱴᱷᱟᱶ ᱟᱨ ᱪᱟᱸᱫᱩᱣᱟ ᱴᱮᱥᱚᱱ ᱴᱚᱞᱟ ᱯᱷᱩᱴᱵᱚᱞ ᱴᱤᱢ ᱫᱚ ᱛᱮᱥᱟᱨ ᱴᱷᱟᱶ ᱠᱚ ᱦᱟᱢᱮᱴ ᱠᱮᱫᱼᱟ᱾ ᱥᱤᱨᱯᱟᱹ ᱪᱟᱯᱟᱞ ᱟᱠᱷᱲᱟ ᱨᱮ ᱢᱟᱨᱟᱝ ᱯᱮᱲᱟ ᱞᱮᱠᱟᱛᱮ 10 ᱱᱚᱢᱵᱚᱨ ᱵᱟᱹᱞᱤᱜᱟᱹᱲᱤᱭᱟᱹ ᱜᱨᱟᱢ ᱯᱚᱧᱪᱟᱭᱮᱛ ᱨᱤᱱᱤᱡ ᱥᱚᱦᱮᱫ ᱢᱟᱱᱚᱛᱟᱱ ᱠᱷᱚᱜᱮᱱᱫᱨᱚᱱᱟᱛᱷ ᱢᱟᱦᱟᱞᱤ, ᱱᱮᱣᱛᱟ ᱯᱮᱲᱟ ᱞᱮᱠᱟᱛᱮ ᱡᱷᱚᱛᱚᱢ ᱢᱟᱪᱮᱛ ᱢᱟᱱᱚᱛᱟᱱ ᱵᱩᱫᱷᱤᱭᱟᱹ ᱢᱟᱦᱟᱞᱤ, ᱨᱚᱵᱤᱱᱫᱨᱚᱱᱟᱛᱷ ᱢᱟᱦᱟᱞᱤ, ᱡᱚᱜᱚᱛᱯᱚᱛᱤ ᱢᱟᱦᱟᱞᱤ, ᱢᱟᱪᱮᱛᱟᱹᱱᱤ ᱢᱟᱱᱚᱛᱤᱭᱟᱹ ᱵᱤᱡᱚ ᱢᱟᱦᱟᱞᱤ, ᱢᱟᱱᱚᱛᱤᱭᱟᱹ ᱜᱳᱞᱟᱯᱤ ᱢᱟᱦᱟᱞᱤ, ᱢᱟᱨᱮᱱ ᱜᱚᱰᱮᱛ ᱢᱟᱱᱚᱛᱟᱱ ᱵᱷᱚᱫᱨᱚ ᱢᱟᱦᱟᱞᱤ, ᱡᱷᱚᱛᱚᱢ ᱢᱟᱱᱚᱛᱟᱱ ᱯᱷᱟᱹᱜᱩᱨᱟᱢ ᱢᱟᱦᱟᱞᱤ, ᱜᱚᱱᱫᱨᱚ ᱥᱚᱨᱮᱱ ᱥᱟᱶᱛᱮ ᱪᱟᱸᱫᱩᱣᱟ ᱟᱹᱛᱩ ᱢᱟᱹᱡᱷᱤ ᱵᱟᱵᱟ ᱢᱟᱱᱚᱛᱟᱱ ᱢᱚᱝᱜᱚᱞ ᱴᱩᱰᱩ ᱟᱨ ᱜᱚᱰᱮᱛ ᱢᱟᱱᱚᱛᱟᱱ ᱥᱟᱣᱱᱟ ᱢᱟᱦᱟᱞᱤ ᱛᱟᱹᱠᱤᱱ ᱥᱮᱴᱮᱨ ᱠᱤᱱ ᱛᱟᱦᱮᱸ ᱠᱟᱱᱟ ᱢᱮᱱᱛᱮ ᱜᱟᱶᱛᱟ ᱥᱩᱛᱨᱮᱛ ᱢᱟᱱᱚᱛᱟᱱ ᱥᱩᱠᱩᱢᱟᱨ ᱢᱟᱦᱟᱞᱤ ᱟᱨ ᱦᱚᱨᱮᱱ ᱴᱩᱰᱩ ᱛᱟᱹᱠᱤᱱ ᱠᱚ ᱵᱟᱲᱟᱭ ᱦᱚᱪᱚ ᱟᱠᱟᱫ ᱞᱮᱭᱟ᱾ ᱡᱮᱜᱮᱛ IBSF billiard championship 2023 ᱫᱚᱭ ᱡᱤᱛᱠᱟᱹᱨ ᱮᱱᱟ ᱵᱷᱟᱨᱚᱛ ᱨᱤᱱᱤᱡ ᱠᱷᱮᱞᱳᱰᱤᱭᱟᱹ ᱯᱚᱝᱠᱚᱡᱽ ᱟᱫᱵᱟᱱᱤ᱾ ᱱᱚᱣᱟ ᱢᱮᱥᱟ ᱠᱟᱛᱮ ᱯᱚᱝᱠᱚᱡᱽ ᱟᱫᱵᱟᱱᱤ ᱫᱚ 26 ᱫᱷᱟᱣ ᱡᱮᱜᱮᱛ IBSF billiard championship ᱮ ᱡᱤᱛᱠᱟᱹᱨ ᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱧᱩᱢ ᱩᱨᱩᱢ ᱥᱟᱶᱦᱮᱫ ᱜᱟᱹᱠᱷᱩᱲᱤᱭᱟᱹ ᱟᱨ ᱥᱤᱞᱤ ᱯᱟᱛᱷᱟᱢ ᱥᱟᱥᱟᱯᱲᱟᱣᱤᱡ ᱠᱚᱞᱮᱱᱫᱨᱚᱱᱟᱛᱷ ᱢᱟᱱᱰᱤ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱧᱩᱢ ᱩᱨᱩᱢ ᱥᱟᱶᱦᱮᱫ ᱜᱟᱹᱠᱷᱩᱲᱤᱭᱟᱹ ᱟᱨ ᱥᱤᱞᱤ ᱯᱟᱛᱷᱟᱢ ᱥᱟᱥᱟᱯᱲᱟᱣᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ ᱛᱮᱦᱮᱧ ᱫᱚ ᱩᱪᱷᱟᱹᱱ ᱦᱩᱭᱩᱜ ᱠᱟᱱᱟ᱾ ᱢᱟᱱᱰᱤ ᱜᱚᱢᱠᱮ, ᱫᱚᱥᱟᱨ ᱦᱟᱹᱴᱤᱧ ᱨᱮ ᱢᱟ ᱡᱚᱦᱟᱨ᱾ ᱤᱧ ᱯᱟᱦᱴᱟ ᱠᱷᱚᱱ ᱦᱚᱸ ᱡᱚᱦᱟᱨ ᱛᱟᱦᱮᱸᱭᱮᱱᱟ᱾ ᱦᱮᱸ ᱜᱚᱢᱠᱮ, ᱱᱚᱜᱼᱚᱭ ᱡᱮ ᱟᱢᱟᱜ ᱚᱞᱚᱜ ᱡᱤᱭᱚᱱ, ᱠᱟᱹᱢᱤ ᱡᱤᱭᱚᱱ, ᱵᱟᱯᱞᱟ ᱡᱤᱭᱚᱱ, ᱱᱚᱛᱮ ᱯᱟᱛᱷᱟᱢ ᱥᱟᱯᱲᱟᱣ, ᱱᱚᱛᱮ ᱜᱟᱶᱛᱟ ᱠᱚ ᱥᱟᱞᱟᱜ ᱡᱚᱯᱲᱟᱣ ᱠᱟᱛᱮᱫ ᱠᱟᱹᱢᱤ, ᱱᱤᱱᱟᱹᱜ ᱚᱠᱛᱚ ᱫᱚ ᱚᱠᱟ ᱠᱷᱚᱱᱮᱢ ᱩᱰᱩᱝ ᱫᱟᱲᱮᱭᱟᱜ ᱠᱟᱱ ᱛᱟᱦᱮᱸᱫ? ᱦᱮᱸ, ᱟᱹᱰᱤ ᱡᱚᱛᱷᱟᱛ ᱠᱩᱠᱞᱤᱢ ᱫᱚᱦᱚ ᱠᱮᱫᱟ᱾ ᱮᱛᱚᱦᱚᱵ ᱠᱷᱚᱱ ᱜᱮ ᱤᱧᱟᱹᱜ ᱫᱚ ᱚᱱᱠᱟ ᱪᱮᱫ ᱠᱚ ᱢᱮᱛᱟᱜᱼᱟ, ᱱᱤᱛᱚᱜᱟᱜ ᱫᱤᱱ ᱞᱮᱠᱟᱱ ᱚᱱᱠᱟ ᱚᱵᱷᱟᱵ ᱚᱱᱚᱴᱚᱱ ᱫᱚ ᱵᱟᱝ ᱛᱟᱦᱮᱸ ᱠᱟᱱᱟ᱾ ᱠᱚᱞᱮᱡᱽ ᱨᱤᱧ ᱯᱟᱲᱦᱟᱜᱼᱟ, ᱩᱱ ᱢᱟᱛᱚ ᱦᱟᱱᱮ ᱥᱴᱟᱭᱯᱮᱱᱰ ᱤᱧ ᱧᱟᱢᱮᱫ ᱛᱟᱦᱮᱱ᱾ ᱟᱫᱚ ᱥᱴᱟᱭᱯᱮᱱᱰ ᱫᱚ ᱚᱲᱟᱜ ᱨᱮᱱ ᱦᱚᱲ ᱫᱚ ᱛᱷᱚᱲᱤᱧ ᱞᱟᱹᱭ ᱟᱠᱚ ᱠᱟᱱ ᱛᱟᱦᱮᱱᱟ᱾ ᱟᱫᱚ ᱚᱱᱮ ᱡᱮ ᱩᱱ ᱠᱷᱚᱱ ᱤᱧ ᱦᱮᱣᱟᱭᱮᱱᱟ ᱫᱤᱥᱚᱢ ᱫᱟᱬᱟᱱ, ᱫᱟᱬᱟᱱ ᱠᱟᱱ ᱢᱤᱱᱟᱹᱧ ᱜᱮᱭᱟ᱾ ᱠᱚᱞᱮᱡᱽ ᱨᱮ ᱡᱚᱠᱷᱚᱱ ᱞᱮ ᱯᱟᱲᱦᱟᱜ ᱠᱟᱱ ᱛᱟᱦᱮᱱᱟ, ᱩᱱ ᱦᱚᱸ ᱫᱚᱢᱮ ᱞᱮ ᱜᱟᱭᱟᱱᱮᱫ ᱛᱟᱦᱮᱱᱟ᱾ ᱟᱪᱪᱷᱟ᱾ ᱦᱮᱸ, ᱞᱟᱹᱴᱩ ᱜᱟᱭᱟᱱ᱾ ᱤᱧ ᱫᱚ ᱵᱤᱥᱱᱩᱯᱩᱨ ᱨᱟᱢᱟᱱᱚᱱᱫᱚ ᱠᱚᱞᱮᱡᱽ ᱨᱮ ᱟᱹᱰᱤ ᱟᱞᱮ ᱨᱮᱱ ᱜᱟᱛᱮ ᱠᱚ ᱫᱚ ᱵᱟᱨ ᱯᱮ ᱛᱮᱠᱷᱟᱨ ᱵᱟᱸᱠᱩᱲᱟ ᱨᱮᱱᱟᱜ ᱜᱮ ᱚᱱᱟ ᱨᱟᱱᱤ ᱟᱫᱚ ᱩᱱ ᱫᱚ ᱠᱚᱲᱟ ᱜᱮ ᱠᱩᱲᱤᱭᱟᱜ ᱨᱳᱞ ᱦᱩᱭᱩᱜ ᱠᱟᱱ ᱛᱟᱦᱮᱱᱟ, ᱚᱱᱠᱟ ᱫᱚᱠᱚ ᱛᱟᱦᱮᱸ ᱠᱟᱱᱟ ᱨᱟᱱᱤᱵᱟᱸᱫᱷ ᱨᱮᱱ ᱠᱤᱪᱷᱩ ᱠᱚᱲᱟ ᱜᱟᱛᱮ ᱠᱚ᱾ ᱟᱫᱚ ᱱᱚᱜᱼᱚᱭ ᱡᱮ ᱱᱚᱜᱼᱚ ᱱᱚᱝᱠᱟ ᱠᱟᱛᱮᱫ ᱦᱮᱣᱟ ᱛᱤᱧ, ᱚᱲᱟᱜ ᱨᱮᱦᱚᱸ ᱩᱱᱟᱹᱜ ᱫᱚ ᱵᱟᱝ ᱠᱚ ᱮᱜᱮᱨᱤᱧ ᱠᱟᱱ ᱛᱟᱦᱮᱱᱟ᱾ ᱟᱪᱪᱷᱟ, 1984 ᱥᱟᱞ ᱨᱮ ᱡᱟᱦᱟᱸᱭᱤᱧ ᱫᱚᱦᱚ ᱠᱮᱫᱮ, ᱩᱱᱤ ᱦᱚᱸ ᱜᱨᱮᱡᱩᱭᱮᱴ ᱠᱩᱲᱤ ᱜᱤᱫᱟᱹᱨ ᱠᱟᱱᱟᱭ ᱛᱚ, ᱵᱩᱡᱮᱫ ᱛᱟᱦᱮᱱᱟᱭ᱾ ᱟᱫᱚ ᱤᱧ ᱫᱚ ᱫᱟᱬᱟ ᱦᱚᱪᱚᱧ ᱢᱮ, ᱫᱤᱥᱚᱢ ᱫᱟᱬᱟ ᱦᱚᱪᱚᱧ ᱢᱮ᱾ ᱟᱫᱚ ᱩᱱ ᱫᱚᱭ ᱵᱟᱛᱟᱣ ᱠᱟᱫᱟ᱾ ᱟᱫᱚ ᱚᱠᱟ ᱥᱚᱝᱥᱟᱨ ᱪᱮᱫ ᱞᱮᱠᱟᱛᱮ ᱪᱟᱞᱟᱜ ᱠᱟᱱᱟ, ᱚᱱᱟ ᱫᱚ ᱤᱧ ᱫᱚ ᱰᱷᱮᱨ ᱫᱚ ᱵᱟᱹᱧ ᱩᱭᱦᱟᱹᱨᱮᱫ ᱛᱟᱦᱮᱱᱟ, ᱚᱱᱟ ᱫᱚ ᱩᱱᱤ ᱜᱮᱭ ᱥᱟᱢᱵᱲᱟᱣᱮᱫ ᱛᱟᱦᱮᱱ ᱛᱟᱹᱞᱤᱧᱟ᱾ ᱥᱟᱶ ᱥᱟᱶ ᱛᱮᱫᱚ ᱩᱱᱤ ᱦᱚᱸ ᱢᱤᱫᱴᱟᱝ ᱪᱟᱹᱠᱨᱤ ᱧᱟᱢ ᱟᱠᱟᱫ ᱛᱟᱦᱮᱱᱟᱭ᱾ ᱨᱮᱞ ᱨᱮᱜᱮ, ᱦᱟᱭᱟᱨ ᱥᱮᱠᱮᱱᱰᱟᱨᱤ ᱥᱠᱩᱞ ᱨᱮ ᱫᱤᱫᱤᱢᱩᱱᱤᱭᱮᱱᱟᱭ᱾ ᱟᱫᱚ ᱢᱤᱫ ᱴᱷᱮᱱ ᱜᱮᱞᱤᱧ ᱛᱟᱦᱮᱸ ᱠᱟᱱᱟ, ᱢᱮᱱᱟᱭ ᱜᱮᱭᱟ᱾ ᱟᱫᱚ ᱩᱱᱤ ᱜᱮ ᱥᱚᱝᱥᱟᱨᱮᱫ ᱛᱟᱹᱞᱤᱧᱟᱭ, ᱧᱮᱞᱮᱫ ᱛᱟᱹᱞᱤᱧᱟᱭ᱾ ᱟᱫᱚ ᱚᱱᱮ ᱚᱱᱠᱟ ᱚᱱᱠᱟ ᱛᱮᱜᱮ ᱤᱧᱟᱹᱜ ᱫᱚ ᱡᱟᱦᱟᱱ ᱟᱱᱟᱴ ᱫᱚ ᱚᱸᱰᱮ ᱫᱚ ᱵᱟᱝ ᱛᱟᱦᱮᱸ ᱠᱟᱱᱟ᱾ ᱟᱨ ᱚᱱᱠᱟ ᱛᱮᱜᱮ ᱥᱚᱢᱚᱭ ᱫᱚᱢ ᱮᱢ ᱫᱟᱲᱮᱭᱟᱜ ᱥᱚᱢᱚᱭ ᱫᱚᱧ ᱮᱢ ᱫᱟᱲᱮᱭᱟᱜ ᱠᱟᱱ ᱛᱟᱦᱮᱱᱟ᱾ ᱢᱤᱫ ᱞᱟᱹᱜᱟᱹᱲ ᱱᱤᱛ ᱦᱚᱸ᱾ ᱟᱫᱚ ᱜᱚᱢᱠᱮ, ᱱᱚᱜᱼᱚᱭ ᱡᱮ ᱜᱟᱭᱟᱱ ᱨᱮᱱᱟᱜ ᱠᱟᱛᱷᱟᱢ ᱞᱟᱹᱭ ᱠᱮᱫᱟ, ᱚᱱᱟ ᱠᱤ ᱡᱟᱦᱟᱱ ᱧᱩᱛᱩᱢ ᱛᱟᱦᱮᱸ ᱠᱟᱱᱟ ᱜᱟᱭᱟᱱ ᱫᱚᱞ ᱨᱮᱱᱟᱜ ᱥᱮ? ᱦᱮᱸ, ᱩᱱ ᱫᱚ ᱟᱞᱮ ᱟᱹᱛᱩ ᱨᱮᱱᱟᱜ ᱜᱮ ᱢᱤᱫᱴᱮᱱ ᱫᱚᱞ ᱛᱟᱦᱮᱸ ᱠᱟᱱᱟ᱾ ᱟᱨ ᱵᱷᱟᱝᱜᱟᱰᱤ ᱢᱟᱨᱥᱟᱞ ᱰᱟᱦᱟᱨ ᱭᱩᱛᱷ ᱠᱞᱟᱵᱽ᱾ ᱟᱪᱪᱷᱟ᱾ ᱚᱱᱟ ᱯᱟᱦᱴᱟ ᱠᱷᱚᱱ ᱞᱮ ᱜᱟᱭᱟᱱ ᱞᱮᱫᱟ᱾ ᱢᱮᱱᱠᱷᱟᱱ ᱱᱚᱰᱮ ᱨᱟᱱᱤᱵᱟᱸᱫᱷ ᱨᱮ ᱡᱟᱦᱟᱸ ᱜᱟᱭᱟᱱᱮᱫ ᱛᱟᱦᱮᱱᱟᱞᱮ, ᱚᱱᱟ ᱵᱷᱟᱵᱽᱱᱤ ᱵᱩᱨᱩ ᱯᱟᱛᱟ ᱨᱮ, ᱩᱱ ᱫᱚ ᱱᱚᱰᱮ ᱪᱮᱫ ᱪᱚᱝ ᱠᱚᱞᱮᱡᱽ ᱨᱮᱱᱟᱜ ᱞᱮ ᱧᱩᱛᱩᱢ ᱞᱮᱫ, ᱚᱱᱟ ᱫᱚ ᱵᱟᱹᱧ ᱫᱤᱥᱟᱹᱭᱮᱫᱟ᱾ ᱛᱚ ᱯᱩᱛᱷᱤ ᱫᱚ ᱫᱤᱥᱟᱹ ᱢᱮᱱᱟᱜ ᱛᱤᱧᱟᱹ, ᱢᱟᱭᱟᱢ ᱛᱮ ᱩᱢ ᱥᱳᱱᱟ ᱢᱟᱹᱪᱷᱤ, ᱢᱟᱱᱮ ᱱᱟᱜᱟᱢᱤᱭᱟᱹ ᱜᱟᱭᱟᱱ᱾ ᱚᱱᱟ ᱫᱚ ᱚᱞ ᱫᱚ ᱚᱠᱚᱭᱟᱜ ᱛᱟᱦᱮᱸ ᱠᱟᱱᱟ? ᱚᱞ ᱫᱚ ᱱᱚᱨᱥᱤᱝ ᱢᱩᱨᱢᱩᱣᱟᱜ ᱛᱟᱦᱮᱸ ᱠᱟᱱᱟ᱾ ᱩᱱᱤ ᱫᱚ ᱡᱷᱟᱲᱠᱷᱚᱸᱰ ᱥᱮᱫ ᱨᱮᱱ ᱠᱚᱲᱟ, ᱱᱤᱛᱚᱜ ᱫᱚ ᱡᱷᱟᱲᱠᱷᱚᱸᱰ, ᱩᱱ ᱫᱚ ᱵᱤᱦᱟᱨ ᱨᱮᱱ ᱛᱟᱦᱮᱸ ᱠᱟᱱᱟ᱾ ᱚᱱᱟ ᱡᱟᱛᱨᱟ ᱠᱚᱨᱮᱢ ᱚᱵᱷᱤᱱᱚᱭ ᱟᱠᱟᱫᱟ? ᱡᱟᱛᱨᱟ ᱫᱚ ᱤᱧ ᱫᱚ ᱫᱚᱢᱮ ᱠᱷᱟᱱ ᱫᱚᱢᱮ ᱜᱮ ᱥᱮᱫᱟᱭ ᱠᱷᱚᱱ ᱜᱤᱧ ᱠᱩᱥᱤᱭᱟᱜᱼᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱟᱵᱚᱨᱮᱱ ᱩᱱᱠᱩ ᱚᱱᱟ ᱥᱚᱢᱚᱭ ᱛᱚ ᱚᱱᱟ ᱵᱳᱭ ᱠᱚ ᱰᱷᱮᱨ ᱵᱟᱝ ᱠᱚ ᱚᱞᱮᱫ ᱛᱟᱦᱮᱱᱟ᱾ ᱚᱠᱟᱨᱮ ᱛᱟᱦᱮᱸ ᱠᱟᱱᱟ? ᱚᱱᱟ ᱠᱟᱞᱤᱨᱟᱢ ᱥᱚᱨᱮᱱᱟᱜ ᱠᱟᱡᱚᱞ ᱥᱚᱱᱟᱛᱚᱱ ᱫᱤᱥᱟᱹ ᱢᱮᱱᱟᱜ ᱛᱟᱢᱟ ᱯᱟᱥᱮᱫ ᱠᱷᱟᱱ? ᱚᱱᱟ ᱠᱚᱨᱮ ᱫᱚ ᱤᱧ ᱫᱚ ᱵᱟᱹᱧ ᱚᱵᱷᱤᱱᱚᱭ ᱠᱟᱫᱟ, ᱛᱚᱵᱮ ᱜᱚᱲᱚ ᱞᱮᱠᱟᱛᱮ ᱫᱚᱧ ᱛᱟᱦᱮᱸ ᱠᱟᱱᱟ᱾ ᱜᱚᱢᱠᱮ, ᱟᱞᱮ ᱴᱷᱮᱱ ᱰᱚᱜᱚᱨ ᱢᱮᱱᱟᱜᱼᱟ ᱡᱮ ᱟᱢ ᱫᱚ ᱡᱟᱛᱨᱟ ᱥᱮ ᱜᱟᱭᱟᱱ ᱠᱚᱦᱚᱸᱢ ᱚᱞ ᱵᱟᱲᱟᱭ ᱜᱮᱭᱟ᱾ ᱠᱟᱹᱫᱟᱹᱧ᱾ ᱢᱮᱱᱟᱜᱼᱟ, ᱥᱚᱢᱟᱡᱽ ᱚᱠᱟᱢ ᱤᱫᱤᱧᱟ᱾ ᱟᱨ ᱚᱱᱟ ᱫᱚ ᱯᱟᱥᱮᱡ ᱠᱷᱟᱱ ᱥᱟᱱᱛᱟᱲᱤ ᱟᱠᱷᱲᱟ ᱨᱮᱱ ᱯᱚᱨᱤᱢᱚᱞ ᱵᱟᱹᱵᱩ ᱜᱮ ᱵᱷᱩᱢᱤᱠᱟᱭ ᱚᱞ ᱠᱟᱫ ᱛᱤᱧᱟᱹ᱾ ᱟᱪᱪᱷᱟ᱾ ᱥᱚᱢᱟᱡᱽ ᱚᱠᱟᱢ ᱤᱫᱤᱧᱟ᱾ ᱡᱟᱛᱨᱟ᱾ ᱡᱟᱛᱨᱟ, ᱦᱮᱸ, ᱞᱟᱹᱴᱩ ᱵᱳᱭ᱾ ᱫᱤᱠᱩ ᱛᱮᱫᱚ ᱯᱚᱧᱪᱚᱢᱟᱝᱠᱚ, ᱢᱚᱬᱮ ᱦᱟᱹᱴᱤᱧ ᱠᱷᱮᱞᱳᱰ ᱯᱩᱛᱷᱤ᱾ ᱱᱚᱰᱮ ᱥᱟᱱᱛᱟᱲᱤ ᱟᱠᱷᱲᱟ ᱠᱷᱚᱱ ᱦᱚᱸ ᱟᱢᱟᱜ ᱡᱟᱦᱟᱸ ᱱᱟᱴᱚᱠ ᱱᱟᱴᱚᱠ, ᱦᱮᱸ, ᱴᱷᱤᱠᱮᱢ ᱫᱤᱥᱟᱹᱣᱟᱫᱤᱧᱟ᱾ ᱱᱚᱰᱮ ᱥᱟᱱᱛᱟᱲᱤ ᱟᱠᱷᱲᱟ ᱠᱷᱚᱱ ᱦᱚᱸ ᱩᱪᱷᱟᱹᱱ ᱟᱠᱟᱱᱟ, ᱧᱮᱞ ᱧᱮᱯᱮᱞ᱾ ᱟᱹᱰᱤ ᱱᱟᱯᱟᱭ ᱜᱚᱢᱠᱮ᱾ ᱜᱚᱢᱠᱮ, ᱱᱚᱰᱮ ᱞᱟᱹᱭ ᱛᱟᱵᱚᱱ ᱢᱮ, ᱱᱚᱜᱼᱚᱭ ᱡᱮ 80 ᱫᱚᱥᱚᱠ ᱠᱷᱚᱱ ᱮᱦᱚᱵ ᱠᱟᱛᱮ ᱱᱤᱛ ᱦᱚᱸ ᱥᱟᱶᱦᱮᱫ ᱠᱟᱹᱢᱤ ᱨᱮ ᱡᱚᱦᱚᱲ ᱢᱮᱱᱟᱢᱟ᱾ ᱟᱢᱟᱜ ᱟᱹᱱᱟᱹᱭᱠᱟᱹᱣ ᱨᱮᱱᱟᱜ ᱠᱟᱛᱷᱟ ᱞᱟᱹᱭ ᱛᱟᱵᱚᱱ ᱢᱮ᱾ ᱡᱩᱜᱽ ᱨᱮᱱᱟᱜ ᱛᱟᱞ ᱥᱚᱸᱜᱮ ᱱᱤᱛᱚᱜ ᱛᱚ ᱢᱤᱞᱟᱹᱜ ᱦᱩᱭᱩᱜ ᱠᱟᱱᱟ᱾ ᱢᱟᱱᱮ, ᱟᱞᱮ ᱵᱤᱫᱟᱹᱞ ᱡᱟᱦᱟᱸ ᱩᱱ ᱥᱚᱢᱚᱭ ᱥᱟᱶᱦᱮᱫ ᱞᱮ ᱪᱟᱨᱪᱟᱭᱟ, ᱩᱱᱫᱚ ᱛᱟᱭᱚᱢ ᱫᱟᱨᱟᱢ ᱱᱚᱝᱠᱟ ᱡᱟᱦᱟᱱᱟᱜ ᱦᱩᱭ ᱫᱟᱲᱮᱭᱟᱜᱼᱟ, ᱱᱚᱝᱠᱟ ᱫᱚ ᱵᱟᱝᱞᱮ ᱵᱩᱡᱽ ᱟᱠᱟᱫ ᱛᱟᱦᱮᱱᱟ᱾ ᱩᱱᱫᱚ ᱢᱤᱫᱴᱮᱱ ᱜᱮ ᱤᱭᱟᱹ ᱛᱟᱦᱮᱸ ᱠᱟᱱᱟ᱾ ᱟᱨ ᱩᱱᱫᱚ ᱡᱚᱛᱚ ᱠᱚ ᱢᱤᱫ ᱛᱮ, ᱮᱥᱮᱠᱟᱢ ᱢᱮᱱ, ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱢᱮᱱ, ᱥᱟᱶᱛᱟᱞᱤ ᱥᱟᱦᱤᱛᱛᱚ ᱯᱚᱨᱤᱥᱚᱫ ᱯᱩᱨᱩᱞᱤᱭᱟᱹ ᱢᱮᱱ, ᱨᱮᱭᱟᱲ ᱠᱟᱸᱰᱟᱢ ᱢᱮᱱ, ᱱᱚᱝᱠᱟᱱ ᱟᱭᱢᱟ ᱜᱟᱛᱮ ᱜᱟᱶᱛᱟ ᱩᱱᱫᱚ ᱚᱱᱟ ᱤᱨᱟᱹᱞ ᱥᱩᱪᱤ ᱞᱟᱹᱜᱤᱫ ᱞᱮ ᱞᱟᱹᱲᱦᱟᱹᱭ ᱞᱮᱫᱟ᱾ ᱫᱤᱞᱞᱤ ᱦᱚᱸ ᱟᱹᱰᱤ ᱛᱮᱠᱷᱟᱨ ᱞᱮ ᱥᱮᱱ ᱟᱠᱟᱱᱟ, ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱟᱦᱴᱟ ᱠᱷᱚᱱ᱾ ᱟᱫᱚ ᱚᱱᱮ ᱚᱱᱟ ᱡᱟᱦᱟᱸ ᱟᱱᱫᱳᱞᱚᱱ ᱥᱮ ᱥᱟᱶᱦᱮᱫ ᱪᱟᱨᱪᱟ, ᱟᱹᱰᱤ ᱧᱩᱛᱩᱢᱟᱱ ᱚᱱᱚᱞᱤᱭᱟᱹ ᱚᱱᱚᱬᱦᱤᱭᱟᱹ ᱠᱚ ᱛᱟᱦᱮᱸᱭᱮᱱᱟ᱾ ᱚᱱᱮ ᱩᱱᱠᱩ ᱚᱱᱚᱞᱤᱭᱟᱹ ᱚᱱᱚᱬᱦᱤᱭᱟᱹ ᱡᱟᱦᱟᱸ ᱚᱞ ᱵᱮᱞ, ᱱᱤᱛ ᱫᱚ ᱚᱱᱠᱟ ᱮᱛᱟᱝ ᱢᱟᱪᱷᱟ ᱜᱤᱧ ᱧᱟᱢ ᱮᱫᱟ, ᱠᱚᱢ ᱜᱤᱧ ᱧᱮᱞ ᱮᱫᱟ᱾ ᱦᱚᱭᱛᱳ ᱯᱩᱛᱷᱤ ᱫᱚ ᱩᱪᱷᱟᱹᱱᱚᱜ ᱠᱟᱱᱟ, ᱢᱮᱱᱠᱷᱟᱱ ᱚᱱᱟ ᱯᱩᱛᱷᱤ ᱡᱮᱢᱚᱱ ᱢᱤᱫᱴᱟᱝ ᱫᱟᱠᱟ ᱞᱤᱱ ᱞᱮᱠᱷᱟᱱ ᱜᱮ ᱵᱩᱡᱷᱟᱹᱜᱚᱜᱼᱟ ᱱᱚᱣᱟ ᱫᱚ ᱤᱥᱤᱱ ᱟᱠᱟᱱᱟ ᱥᱮ ᱵᱟᱝ᱾ ᱚᱱᱮ ᱚᱱᱠᱟ ᱠᱟᱹᱴᱤᱡ ᱦᱤᱫᱤᱡ ᱦᱤᱫᱤᱡ ᱠᱟᱹᱴᱤᱡ ᱫᱚ ᱢᱤᱱᱟᱹᱧᱟ ᱱᱤᱛᱚᱜ ᱟᱜ ᱚᱱᱟ ᱠᱳᱣᱟᱞᱤᱴᱤ ᱤᱫᱤ ᱠᱟᱛᱮ᱾ ᱛᱟᱨ ᱢᱟᱱᱮ, ᱥᱚᱝᱵᱤᱫᱷᱟᱱ ᱨᱮ ᱟᱵᱚᱣᱟᱜ ᱯᱟᱹᱨᱥᱤ ᱥᱮᱞᱮᱫᱚᱜ ᱞᱟᱦᱟ ᱡᱟᱦᱟᱸ ᱟᱢᱮᱢ ᱟᱸᱫᱳᱲ ᱟᱨ ᱥᱟᱶᱦᱮᱫ ᱪᱟᱨᱪᱟ ᱡᱟᱦᱟᱸ ᱪᱟᱞᱟᱜ ᱠᱟᱱ, ᱵᱳᱭ ᱠᱚ ᱡᱟᱦᱟᱸ ᱞᱮᱠᱟ ᱚᱞᱚᱜ ᱠᱟᱱ ᱛᱟᱦᱮᱱᱟ, ᱚᱱᱟ ᱠᱷᱚᱱ ᱫᱚ ᱠᱟᱹᱴᱤᱡ ᱠᱚᱢ ᱧᱚᱜ ᱤᱧ ᱵᱩᱡᱽ ᱮᱫᱟ ᱱᱤᱛᱚᱜ ᱫᱚ, ᱛᱷᱚᱲᱟ ᱤᱭᱟᱹ ᱧᱚᱜ ᱠᱟᱱᱟ, ᱦᱳᱭᱛᱳ ᱚᱞ ᱫᱚ ᱚᱞᱚᱜ ᱠᱟᱱᱟ᱾ ᱛᱟᱦᱞᱮ ᱥᱟᱶᱦᱮᱫ ᱪᱟᱨᱪᱟ ᱫᱚ ᱯᱟᱹᱦᱤᱞ ᱠᱷᱚᱱ ᱫᱚ ᱡᱟᱹᱥᱛᱤ ᱠᱟᱱᱟ ᱱᱤᱛᱚᱜ? ᱦᱮᱸ, ᱚᱱᱟ ᱫᱚ ᱠᱚᱞᱮᱡᱽ ᱠᱚᱨᱮ, ᱥᱠᱩᱞ ᱠᱚᱨᱮ ᱚᱞᱚᱜ ᱯᱟᱲᱦᱟᱣ ᱮᱦᱚᱵ ᱟᱠᱟᱱᱟ, 8th schedule ᱠᱷᱟᱹᱛᱤᱨ᱾ ᱦᱮᱸ, ᱦᱮᱸ, ᱚᱱᱟ ᱫᱚ ᱨᱟᱹᱥᱠᱟᱹ ᱨᱮᱱᱟᱜ ᱠᱟᱛᱷᱟ᱾ ᱢᱮᱱᱠᱷᱟᱱ ᱚᱱᱚᱞᱤᱭᱟᱹ ᱠᱚ ᱡᱟᱦᱟᱸ ᱠᱚ ᱚᱞ ᱵᱮᱞᱮᱫ ᱛᱟᱦᱮᱱ ᱫᱚ, ᱥᱤᱨᱤᱭᱟᱥ ᱚᱞ ᱵᱮᱞ, ᱚᱱᱮ ᱚᱱᱟ ᱛᱤᱱᱟᱹᱜ ᱜᱟᱱ ᱦᱩᱭᱩᱜ ᱠᱟᱱᱟ, ᱚᱱᱮ ᱚᱱᱟ ᱠᱟᱹᱴᱤᱡ ᱱᱤᱛᱚᱜ ᱫᱚ ᱛᱩᱞᱟᱹ ᱡᱚᱠᱷᱟ ᱨᱮᱱᱟᱜ ᱢᱮᱱᱟᱜᱼᱟ᱾ ᱚᱞ ᱵᱮᱞᱮ ᱨᱮᱱᱟᱜ ᱛᱩᱞᱟᱹ ᱡᱚᱠᱷᱟ ᱠᱟᱛᱷᱟᱢ ᱞᱟᱹᱭ ᱠᱮᱫᱟ᱾ ᱛᱚ ᱱᱤᱛᱚᱜᱟᱜ ᱥᱟᱱᱛᱟᱲᱤ ᱥᱟᱶᱦᱮᱫ ᱪᱟᱨᱪᱟ ᱵᱟᱵᱚᱛ ᱟᱢᱟᱜ ᱦᱩᱫᱤᱥ ᱫᱚ ᱚᱠᱟ ᱞᱮᱠᱟ? ᱱᱤᱛᱚᱜᱟᱜ ᱥᱟᱱᱛᱟᱲᱤ ᱥᱟᱶᱦᱮᱫ ᱵᱮᱜᱚᱨ ᱤᱧᱟᱹᱜ ᱦᱩᱫᱤᱥ ᱛᱟᱦᱮᱸ ᱠᱟᱛᱮ ᱛᱚ ᱟᱨ ᱵᱟᱝ ᱦᱩᱭᱩᱜᱼᱟ᱾ ᱱᱚᱣᱟ ᱫᱚ ᱱᱤᱛᱚᱜ ᱨᱮᱱ ᱚᱱᱚᱞᱤᱭᱟᱹ ᱚᱱᱚᱲᱦᱤᱭᱟᱹ ᱠᱚ ᱴᱷᱤᱠ ᱦᱩᱭᱩᱜ ᱛᱟᱠᱚᱣᱟ᱾ ᱤᱧ ᱵᱟᱹᱧ ᱢᱮᱱᱮᱫ ᱱᱤᱛᱚᱜ ᱫᱚ ᱯᱩᱛᱷᱤ ᱫᱚ ᱫᱚᱢᱮ ᱚᱞᱚᱜ ᱠᱟᱱᱟ᱾ ᱱᱮᱛᱟᱨ ᱫᱚ ᱯᱟᱛᱷᱟᱢ ᱠᱚᱨᱮ ᱫᱚ ᱚᱞ ᱵᱮᱞ ᱵᱟᱠᱚ ᱠᱩᱞ ᱮᱫᱟ ᱚᱱᱚᱞᱤᱭᱟᱹ ᱚᱱᱚᱲᱦᱤᱭᱟᱹ ᱦᱚᱸ᱾ ᱱᱤᱛᱚᱜ ᱫᱚ ᱯᱨᱤᱱᱴ ᱢᱤᱰᱤᱭᱟ ᱫᱚ ᱰᱷᱮᱨ ᱵᱟᱝ ᱪᱟᱞᱟᱜ ᱠᱟᱱᱟ, ᱡᱚᱛᱚ ᱜᱮ ᱥᱳᱥᱟᱞ ᱢᱤᱰᱤᱭᱟ᱾ ᱥᱳᱥᱟᱞ ᱢᱤᱰᱤᱭᱟ ᱡᱩᱜᱽ ᱛᱮ ᱡᱟᱦᱟᱸ ᱞᱮᱠᱟ ᱠᱚ ᱧᱟᱢᱮᱫ ᱦᱚᱭᱟᱝ ᱦᱚᱭᱟᱝ, ᱢᱟᱱᱮ ᱵᱷᱤᱛᱨᱤ ᱦᱟᱹᱵᱤᱡ ᱜᱟᱵᱮ ᱛᱮᱫ ᱫᱚ ᱵᱟᱠᱚ ᱥᱩ ᱚᱰᱚᱠ ᱫᱟᱲᱮᱭᱟᱜ ᱠᱟᱱᱟ ᱱᱤᱛᱚᱜ ᱨᱮᱱ ᱚᱱᱚᱞᱤᱭᱟᱹ ᱠᱚ᱾ ᱮᱵᱚᱝ ᱱᱤᱛᱚᱜ ᱫᱚᱨᱠᱟᱨᱚᱜ ᱠᱟᱱᱟ ᱟᱵᱚᱣᱟᱜ ᱛᱩᱞᱟᱹᱡᱚᱠᱷᱟ ᱥᱟᱶᱦᱮᱫ᱾ ᱟᱹᱰᱤ ᱞᱟᱹᱠᱛᱤ ᱢᱮᱱᱟᱜᱼᱟ᱾ ᱚᱱᱠᱟ ᱛᱩᱞᱟᱹᱡᱚᱠᱷᱟ ᱥᱟᱶᱦᱮᱫ ᱫᱚ ᱩᱠᱩᱨ ᱛᱟᱵᱚᱱ? ᱱᱚᱛᱮ ᱵᱷᱟᱥᱟ ᱵᱤᱜᱽᱜᱟᱱ ᱤᱫᱤ ᱠᱟᱛᱮ ᱡᱟᱦᱟᱸ ᱯᱩᱛᱷᱤ ᱦᱩᱭᱩᱜ ᱫᱚᱨᱠᱟᱨ, ᱱᱤᱛᱚᱜ ᱥᱤᱞᱮᱵᱟᱥ ᱠᱚᱨᱮᱱ ᱯᱟᱹᱴᱷᱩᱣᱟᱹ ᱠᱚᱠᱚ ᱯᱟᱸᱡᱟ ᱵᱟᱲᱟᱭᱮᱫᱟ᱾ ᱯᱨᱚᱵᱚᱱᱫᱷᱚ ᱯᱩᱛᱷᱤ ᱦᱚᱸ ᱚᱱᱠᱟ ᱤᱭᱟᱹ ᱫᱚ ᱵᱟᱹᱱᱩᱜᱼᱟ᱾ ᱟᱨ ᱜᱟᱢᱟᱢ, ᱚᱱᱟ ᱦᱚᱸ ᱟᱹᱰᱤ ᱠᱚᱢ ᱧᱚᱜ ᱜᱮᱛᱟ ᱵᱚᱱᱟ᱾ ᱚᱱᱟ ᱫᱚ ᱱᱚᱜᱼᱚ ᱱᱟ ᱠᱚ ᱯᱩᱛᱷᱤ ᱱᱤᱛᱚᱜ ᱵᱟᱝ ᱧᱟᱢᱚᱜ ᱠᱟᱱᱟ᱾ ᱢᱮᱱᱠᱷᱟᱱ ᱱᱤᱛᱚᱜ ᱢᱟ ᱦᱟᱱᱮ ᱢᱟᱥᱴᱟᱨ ᱰᱤᱜᱽᱨᱤ ᱦᱟᱹᱵᱤᱡ ᱠᱚ ᱯᱟᱲᱦᱟᱜ ᱠᱟᱱ ᱛᱟᱵᱚᱱᱟ, ᱢᱮᱱᱠᱷᱟᱱ ᱟᱵᱚᱣᱟᱜ ᱥᱤᱞᱮᱵᱟᱥ ᱫᱚ ᱵᱟᱹᱱᱩᱜᱼᱟ᱾ ᱟᱹᱰᱤ ᱫᱩᱠ ᱨᱮᱱᱟᱜ ᱠᱟᱛᱷᱟ ᱫᱚ ᱱᱚᱜᱼᱚ ᱱᱚᱝᱠᱟ᱾ ᱢᱮᱱᱠᱷᱟᱱ ᱱᱚᱣᱟ ᱠᱚᱫᱚ ᱛᱤᱥ ᱵᱚᱱ ᱚᱞᱟ? ᱱᱤᱛᱚᱜ ᱨᱮᱱ ᱟᱵᱚᱨᱮᱱ ᱠᱚᱲᱟ ᱜᱤᱫᱟᱹᱨ, ᱠᱩᱲᱤ ᱜᱤᱫᱟᱹᱨ ᱠᱚ ᱠᱚ ᱯᱟᱸᱡᱟ ᱵᱟᱲᱟᱭᱮᱫᱟ, ᱟᱵᱚᱨᱮᱱ ᱚᱱᱚᱞᱤᱭᱟᱹ, ᱚᱱᱚᱲᱦᱤᱭᱟᱹ ᱠᱚ ᱱᱚᱣᱟ ᱥᱮᱫ ᱠᱟᱹᱴᱤᱡ ᱢᱮᱫ ᱞᱩᱛᱩᱨᱟᱜ ᱦᱩᱭᱩᱜ ᱛᱟᱠᱚᱣᱟ᱾ ᱛᱟᱦᱞᱮ ᱥᱟᱶᱦᱮᱫ ᱪᱟᱨᱪᱟ ᱫᱚ ᱦᱩᱭᱩᱜ ᱠᱟᱱ ᱜᱮᱭᱟ, ᱢᱮᱱᱠᱷᱟᱱ ᱚᱠᱟ ᱠᱚᱨᱮ ᱟᱵᱚᱣᱟᱜ ᱜᱷᱟᱴᱛᱤ ᱢᱮᱱᱟᱜᱼᱟ, ᱚᱱᱟ ᱠᱚᱫᱚ ᱟᱵᱚ ᱵᱟᱵᱚᱱ ᱠᱟᱹᱢᱤ ᱫᱟᱲᱮᱭᱟᱜ ᱠᱟᱱᱟ, ᱥᱮ ᱚᱸᱰᱮ ᱜᱮ ᱤᱧᱟᱹᱜ, ᱦᱮᱸ, ᱚᱱᱮ ᱚᱱᱟ ᱜᱮ ᱵᱟᱵᱚᱱ ᱥᱟᱵ ᱫᱟᱲᱮᱭᱟᱜ ᱠᱟᱱᱟ᱾ ᱜᱚᱢᱠᱮ, ᱱᱚᱜᱼᱚᱭ ᱡᱮ ᱟᱢᱟᱜ ᱠᱟᱹᱢᱤ ᱡᱤᱭᱚᱱ ᱨᱮ ᱚᱱᱠᱟᱱ ᱡᱟᱦᱟᱱ ᱜᱷᱚᱴᱚᱱᱟ ᱠᱚ ᱜᱷᱚᱴᱟᱣ ᱠᱟᱱᱟ ᱡᱟᱦᱟᱸ ᱟᱢ ᱵᱟᱢ ᱦᱤᱲᱤᱧ ᱫᱟᱲᱮᱭᱟᱜᱼᱟ? ᱢᱤᱫᱴᱮᱱ ᱚᱱᱠᱟ ᱜᱷᱚᱴᱚᱱᱟ ᱜᱷᱚᱴᱟᱣ ᱞᱮᱱᱟ, ᱡᱟᱦᱟᱸ ᱫᱚᱧ ᱫᱤᱥᱟᱹᱭ ᱜᱮᱭᱟ᱾ ᱤᱧᱨᱮᱱ ᱮᱛᱚᱦᱚᱵ ᱜᱩᱨᱩ ᱫᱚ ᱥᱟᱨᱚᱫᱟ ᱯᱨᱚᱥᱟᱫᱽ ᱠᱤᱥᱠᱩ᱾ ᱩᱱᱫᱚ ᱥᱩᱥᱟᱹᱨ ᱜᱟᱶᱛᱟ ᱨᱮᱱᱟᱜ ᱢᱤᱴᱤᱝ ᱦᱩᱭᱩᱜ ᱠᱟᱱᱟ ᱵᱚᱨᱟ ᱵᱟᱡᱟᱨ ᱨᱮ, ᱤᱧᱟᱹᱜ ᱥᱠᱩᱞ ᱨᱮᱜᱮ᱾ ᱟᱞᱮ ᱵᱟᱥ ᱛᱮᱞᱮ ᱪᱟᱞᱟᱜ ᱠᱟᱱᱟ᱾ ᱥᱟᱨᱚᱫᱟ ᱵᱟᱹᱵᱩᱣᱟᱜ ᱢᱤᱫᱴᱮᱱ ᱫᱤᱥᱟᱹ ᱦᱮᱡ, ᱢᱤᱫᱴᱮᱱ ᱟᱭᱳ ᱦᱚᱲ ᱫᱚ ᱚᱱᱟ ᱵᱟᱥ ᱪᱚᱴ ᱠᱷᱚᱱ ᱜᱮ ᱩᱱᱤ ᱫᱚᱭ ᱩᱞᱟᱹᱣ ᱟᱫᱮᱭᱟ᱾ ᱟᱫᱚ ᱩᱱ ᱢᱟᱨᱟᱝ ᱢᱤᱫᱴᱮᱱ ᱦᱚᱲ ᱚᱸᱰᱮ ᱩᱞᱟᱹᱣ ᱟᱫᱮᱭᱟ, ᱥᱟᱵᱷᱟᱵᱤᱠ ᱵᱷᱟᱵᱛᱮ ᱩᱱ ᱫᱚ ᱤᱧ ᱦᱚᱸ ᱠᱚᱲᱟ ᱧᱚᱜ ᱤᱧ ᱛᱟᱦᱮᱸ ᱠᱟᱱᱟ᱾ ᱟᱫᱚ ᱪᱮᱫ ᱠᱚᱪᱚᱧ ᱨᱚᱲ ᱠᱮᱫᱟ᱾ ᱟᱫᱚ ᱥᱟᱨᱚᱫᱟ ᱵᱟᱹᱵᱩ ᱫᱚ, "ᱵᱟᱹᱵᱩ, ᱛᱷᱤᱨ ᱠᱚᱜ ᱢᱮ", ᱟᱹᱰᱤ ᱵᱟᱹᱭ ᱵᱟᱹᱭ ᱛᱮᱭ ᱢᱮᱛᱟᱫᱤᱧᱟ᱾ ᱟᱫᱚ ᱩᱱ ᱠᱷᱚᱱ ᱤᱧ ᱫᱚ ᱥᱟᱨᱚᱫᱟ ᱵᱟᱹᱵᱩ ᱫᱚ ᱡᱮ ᱱᱩᱱᱟᱹᱜ ᱢᱤᱦᱤ ᱨᱚᱲ ᱛᱮ ᱱᱚᱜᱼᱚ ᱱᱟ ᱠᱟᱛᱷᱟᱭ ᱢᱮᱛᱟᱫᱤᱧᱟᱹ, ᱟᱫᱚ ᱚᱱᱮ ᱚᱱᱟ ᱫᱚ ᱤᱧᱟᱹᱜ ᱡᱤᱵᱚᱱ ᱨᱮ ᱩᱱ ᱠᱷᱚᱱᱤᱧ ᱥᱮᱬᱟᱣ ᱠᱟᱫᱟ ᱡᱮ ᱱᱚᱜᱼᱚ ᱱᱚᱝᱠᱟᱱ ᱟᱲᱟᱝ ᱵᱮᱣᱦᱟᱨ ᱫᱚᱨᱠᱟᱨ ᱢᱮᱱᱟᱜᱼᱟ᱾ ᱛᱚ ᱚᱱᱟᱜᱮ ᱤᱧ ᱴᱷᱮᱱ ᱫᱚ ᱫᱟᱜᱽ ᱮ ᱠᱟᱴᱟᱣ ᱞᱮᱫᱟ ᱩᱱ ᱥᱚᱢᱚᱭ᱾ ᱜᱚᱢᱠᱮ, ᱟᱢᱟᱜ ᱪᱷᱟᱯᱟ ᱥᱚᱫᱚᱨ ᱟᱠᱟᱱ ᱯᱩᱛᱷᱤ ᱠᱚᱫᱚ ᱪᱮᱫ? ᱤᱧᱟᱹᱜ ᱪᱷᱟᱯᱟ ᱥᱚᱫᱚᱨ ᱯᱩᱛᱷᱤ ᱫᱚ ᱵᱟᱹᱵᱩ ᱰᱷᱮᱨ ᱫᱚ ᱤᱧ ᱫᱚ ᱵᱟᱹᱧ ᱫᱟᱲᱮ ᱠᱟᱫᱟ, ᱚᱱᱟᱛᱮ ᱤᱧ ᱫᱚ ᱚᱱᱚᱞᱤᱭᱟᱹ ᱫᱚ ᱵᱟᱠᱚ ᱢᱤᱛᱟᱹᱧᱟ ᱱᱤᱛ ᱦᱚᱸ᱾ ᱩᱱᱤ ᱠᱷᱟᱹᱞᱤ ᱥᱟᱥᱟᱯᱲᱟᱣᱤᱡ᱾ ᱚᱲᱟᱜ ᱜᱮᱭ ᱥᱟᱯᱲᱟᱣ ᱵᱟᱲᱟᱭᱟ, ᱟᱭᱟᱜ ᱫᱚ ᱵᱟᱹᱱᱩᱜ ᱛᱟᱭᱟ᱾ ᱢᱮᱱᱠᱷᱟᱱ ᱤᱧ ᱦᱚᱸ ᱚᱞᱚᱜ ᱨᱮᱱᱟᱜ ᱠᱩᱨᱩᱢᱩᱴᱩ ᱫᱚ ᱢᱮᱱᱟᱜ ᱛᱤᱧ ᱜᱮᱭᱟ, ᱫᱟᱲᱮ ᱦᱚᱸᱧ ᱫᱟᱲᱮᱭᱟᱜ ᱜᱮᱭᱟ᱾ ᱢᱟᱱᱮ ᱱᱚᱣᱟ ᱠᱚ ᱚᱞᱚᱜ ᱞᱟᱹᱜᱤᱫ ᱫᱚ ᱡᱳᱜᱟᱱ ᱛᱟᱦᱮᱱ ᱫᱚᱨᱠᱟᱨ ᱠᱟᱱᱟ᱾ ᱢᱤᱫᱴᱮᱱ ᱡᱳᱜᱟᱱ ᱢᱮᱱᱛᱮ ᱫᱚ ᱟᱢ ᱫᱚ ᱟᱭᱢᱟ ᱞᱮᱠᱟᱱ ᱯᱩᱛᱷᱤ ᱯᱟᱛᱷᱟᱢ ᱯᱟᱲᱦᱟᱜ ᱦᱩᱭᱩᱜ ᱛᱟᱢᱟ, ᱵᱟᱝᱠᱷᱟᱱ ᱵᱟᱢ ᱚᱞ ᱫᱟᱲᱮᱭᱟᱜᱼᱟ᱾ ᱯᱩᱨᱩᱞᱤᱭᱟᱹ ᱨᱮᱫᱚ ᱟᱨ ᱢᱤᱫᱴᱮᱱ ᱠᱟᱛᱷᱟ ᱵᱟᱝ ᱞᱟᱹᱭ ᱞᱮᱠᱷᱟᱱ ᱦᱟᱸᱜ ᱜᱤᱛᱟᱹ ᱜᱮ ᱛᱟᱦᱮᱱᱟ᱾ 1984 ᱥᱟᱞ ᱠᱚᱨᱮ ᱚᱱᱟ ᱰᱟᱹᱱ ᱤᱫᱤ ᱠᱟᱛᱮ ᱫᱚᱢᱮ ᱟᱸᱫᱳᱲ ᱦᱩᱭᱩᱜ ᱠᱟᱱ ᱛᱟᱦᱮᱱᱟ᱾ ᱟᱫᱚ ᱚᱱᱟ ᱰᱟᱹᱱ ᱵᱟᱠᱷᱨᱟᱛᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱟᱹᱭᱩᱨ ᱛᱮ ᱟᱞᱮ ᱦᱚᱸ ᱰᱟᱹᱱ ᱵᱤᱨᱩᱫᱽ ᱨᱮ ᱟᱭᱤᱱ ᱞᱮ ᱠᱷᱚᱡᱽ ᱞᱮᱫᱟ᱾ ᱟᱨ ᱚᱱᱮ ᱚᱱᱠᱟᱱᱟᱜ ᱡᱟᱦᱟᱸ ᱟᱸᱫᱷᱟ ᱯᱟᱹᱛᱭᱟᱹᱣ ᱥᱚᱢᱟᱡᱽ ᱨᱮ ᱢᱮᱱᱟᱜ ᱫᱚ, ᱚᱱᱟ ᱟᱸᱫᱷᱟ ᱯᱟᱹᱛᱭᱟᱹᱣ ᱵᱤᱨᱩᱫᱽ ᱨᱮᱜᱮ ᱤᱧᱟᱹᱜ ᱚᱞ ᱵᱮᱞ ᱠᱚᱦᱚᱸ ᱰᱷᱮᱨ ᱫᱚ ᱢᱮᱱᱟᱜᱼᱟ᱾ ᱡᱮ ᱤᱧᱟᱹᱜ ᱢᱤᱫᱴᱮᱱ ᱠᱟᱹᱦᱱᱤ ᱯᱩᱛᱷᱤ ᱡᱟᱦᱟᱸ ᱫᱚ 1994 ᱥᱟᱞ ᱨᱮ ᱪᱷᱟᱯᱟᱣ ᱟᱠᱟᱱᱟ, ᱟᱨᱥᱤ, ᱚᱱᱟ ᱨᱮᱦᱚᱸ ᱯᱮ ᱧᱮᱞᱟ ᱰᱷᱮᱨ ᱫᱚ ᱚᱱᱟ ᱟᱸᱫᱷᱟ ᱯᱟᱹᱛᱭᱟᱹᱣ ᱵᱤᱨᱩᱫᱽ ᱨᱮ᱾ ᱥᱮᱫᱟᱭ ᱫᱚ ᱟᱯᱮ ᱱᱮᱛᱟᱨ ᱨᱮᱱ ᱠᱚᱲᱟ ᱜᱤᱫᱟᱹᱨ ᱠᱚ, ᱤᱧ ᱫᱚ ᱟᱯᱮ ᱜᱤᱧ ᱢᱮᱱ ᱦᱟᱛᱟᱲ ᱮᱫᱟ, ᱦᱚᱭᱛᱳ ᱵᱟᱯᱮ ᱧᱮᱞ ᱟᱠᱟᱫᱟ, ᱟᱞᱮ ᱫᱚᱞᱮ ᱧᱮᱞ ᱟᱠᱟᱫᱟ᱾ ᱩᱱ ᱥᱚᱢᱚᱭ ᱯᱟᱛᱟ ᱪᱷᱟᱛᱟ ᱞᱮ ᱫᱟᱬᱟᱱ ᱠᱟᱱ ᱛᱟᱦᱮᱱᱟ ᱛᱚ᱾ ᱢᱟᱱᱮ ᱢᱤᱫᱴᱮᱱ ᱠᱩᱲᱤ ᱜᱤᱫᱟᱹᱨᱮ ᱠᱩᱥᱤᱭᱟᱫᱮᱭᱟ, ᱟᱨ ᱩᱱᱤ ᱢᱤᱫᱴᱮᱱ ᱠᱚᱲᱟ ᱜᱤᱫᱟᱹᱨ ᱚᱸᱰᱮ ᱠᱷᱚᱱᱮ ᱚᱨ ᱤᱫᱤ ᱠᱮᱫᱮᱭᱟ, ᱟᱨ ᱫᱚᱢᱮ ᱦᱚᱲ ᱠᱚ ᱠᱚᱞᱠᱚᱞᱤᱭᱟ᱾ ᱢᱟᱱᱮ ᱚᱨ ᱚᱯᱚᱨ ᱡᱟᱦᱟᱸ ᱫᱚ ᱛᱟᱦᱮᱸ ᱠᱟᱱ, ᱯᱟᱛᱟ ᱴᱟᱺᱰᱤ ᱠᱷᱚᱱ, ᱦᱚᱲ ᱥᱟᱢᱟᱝ ᱠᱷᱚᱱ᱾ ᱟᱫᱚ ᱱᱚᱣᱟ ᱫᱚ ᱤᱧ ᱫᱚ ᱵᱟᱹᱧ ᱥᱟᱦᱟᱣ ᱫᱟᱲᱮᱭᱟᱜ ᱠᱟᱱ ᱛᱟᱦᱮᱱᱟ᱾ ᱢᱮᱱᱟᱜ ᱜᱮᱭᱟ ᱢᱤᱫ ᱵᱟᱨ ᱟᱛᱳ ᱨᱮ ᱯᱟᱥᱮᱫ ᱠᱷᱟᱱ ᱱᱚᱜᱼᱚᱭ ᱫᱟᱜ ᱞᱩ ᱪᱟᱞᱟᱜᱼᱟ, ᱚᱱᱟ ᱡᱟᱦᱟᱸᱭ ᱠᱩᱲᱤ ᱜᱤᱫᱽᱨᱟᱹ, ᱩᱱᱤ ᱠᱚ ᱛᱟᱬᱟᱜ ᱟᱭ ᱠᱟᱱ ᱛᱟᱦᱮᱱᱟ ᱛᱟᱞᱟ ᱠᱩᱞᱦᱤ ᱨᱮ, ᱵᱟᱠᱷᱟᱱ ᱠᱩᱞᱦᱤ ᱢᱩᱪᱟᱹᱫ ᱨᱮ᱾ ᱠᱩᱥᱤᱭᱟᱫᱮᱭᱟ ᱭᱟ ᱵᱟᱭ ᱨᱚᱲ ᱠᱟᱱᱟ, ᱪᱚ ᱥᱮ ᱵᱚᱱ ᱚᱨ ᱟᱹᱜᱩᱭᱟ᱾ ᱚᱱᱟ ᱚᱨ ᱟᱹᱜᱩ ᱠᱟᱛᱮᱫ ᱮ ᱥᱤᱸᱫᱩᱨ ᱟᱫᱮᱭᱟ ᱟᱨ ᱟᱛᱳ ᱨᱮ ᱢᱟᱹᱡᱷᱤ ᱴᱷᱮᱱ ᱚᱱᱟᱭ ᱡᱚᱢᱟ ᱠᱟᱫᱟ᱾ ᱟᱨ ᱩᱱ ᱫᱚ ᱚᱱᱟ ᱥᱚᱢᱟᱡᱽ ᱵᱮᱵᱚᱥᱛᱷᱟ ᱜᱮ ᱱᱚᱝᱠᱟ ᱛᱟᱦᱮᱸ ᱠᱟᱱᱟ᱾ ᱟᱫᱚ ᱱᱚᱜᱼᱚ ᱱᱚᱣᱟ ᱠᱚᱫᱚ ᱱᱤᱛᱚᱜ ᱢᱟᱛᱚ ᱵᱟᱝᱜᱮ ᱪᱟᱞᱟᱜ ᱩᱪᱤᱛ ᱦᱚᱸ ᱵᱟᱝ ᱠᱟᱱᱟ᱾ ᱩᱱ ᱦᱚᱸ ᱤᱧ ᱫᱚ ᱱᱚᱣᱟ ᱠᱚᱫᱚᱧ ᱨᱚᱲ ᱫᱟᱨᱟᱢ ᱟᱠᱟᱫᱟᱹᱧ᱾ ᱟᱫᱚ ᱤᱧᱟᱹᱜ ᱚᱞ ᱵᱮᱞ ᱨᱮ ᱠᱟᱹᱦᱱᱤᱢ ᱢᱮᱱ ᱥᱮ ᱚᱱᱟ ᱜᱟᱭᱟᱱ ᱯᱩᱛᱷᱤᱢ ᱢᱮᱱ, ᱚᱱᱠᱟᱱᱟᱜ ᱡᱤᱭᱚᱱ ᱨᱮᱱᱟᱜ ᱜᱷᱚᱴᱚᱱᱟ ᱜᱮ ᱰᱷᱮᱨ ᱚᱞ ᱢᱮᱱᱟᱜᱼᱟ᱾ ᱟᱪᱪᱷᱟ, 2000 ᱥᱟᱞᱨᱮ ᱡᱟᱦᱟᱸ ᱚᱱᱟ ᱜᱟᱭᱟᱱ ᱯᱩᱛᱷᱤᱧ ᱞᱟᱹᱭᱮᱫ ᱛᱟᱦᱮᱱᱟ, ᱥᱚᱢᱟᱡᱽ ᱚᱠᱟᱢ ᱤᱫᱤᱧᱟ, ᱟᱨ ᱢᱤᱫᱴᱟᱝ ᱥᱟᱱᱛᱟᱞᱤ ᱯᱩᱡᱟ ᱯᱟᱨᱵᱚᱱ, ᱱᱚᱣᱟ ᱫᱚ ᱵᱟᱝᱞᱟ ᱛᱮ ᱠᱟᱱᱟ᱾ ᱚᱱᱟ ᱫᱚ 2008 ᱥᱟᱞ ᱨᱮ᱾ ᱟᱪᱪᱷᱟ᱾ ᱚᱱᱚᱞ ᱵᱤᱸᱰᱟᱹ, ᱱᱚᱣᱟ ᱫᱚ ᱤᱧᱟᱹᱜ ᱜᱮ ᱪᱷᱟᱯᱟ, ᱚᱱᱟ ᱫᱚ ᱯᱨᱚᱵᱚᱱᱫᱷᱚ ᱠᱟᱱᱟ᱾ ᱟᱫᱚ ᱚᱱᱚᱞ ᱵᱤᱸᱰᱟᱹ ᱦᱚᱸ ᱰᱷᱮᱨ ᱛᱮᱫ ᱫᱚ ᱟᱯᱮ ᱦᱚᱸᱧ ᱥᱟᱨᱦᱟᱣ ᱯᱮᱭᱟ, ᱥᱟᱱᱛᱟᱲᱤ ᱟᱠᱷᱲᱟ ᱦᱚᱸ᱾ ᱟᱨ ᱚᱱᱮ ᱡᱮ ᱦᱟᱸᱰᱮ ᱱᱟᱰᱮ ᱴᱚᱯᱤᱠᱥ ᱠᱟᱛᱮ ᱨᱚᱨᱚᱲ ᱦᱩᱭᱩᱜ ᱠᱟᱱ ᱛᱟᱦᱮᱱ ᱫᱚ, ᱚᱱᱟ ᱠᱚ ᱢᱤᱫᱴᱮᱱ ᱜᱚᱴᱟ ᱠᱟᱛᱮᱫ ᱜᱮ, ᱟᱪᱪᱷᱟ, ᱵᱟᱸᱫᱤ ᱨᱮ ᱵᱤᱸᱰᱟᱹ ᱞᱮᱠᱟᱛᱮ ᱚᱱᱟ ᱫᱚᱧ ᱥᱟᱯᱲᱟᱣ ᱠᱮᱫᱟ, ᱚᱱᱚᱞ ᱵᱤᱸᱰᱟᱹ᱾ ᱟᱪᱪᱷᱟ, ᱛᱤᱱᱟᱹᱜ ᱥᱟᱞ ᱨᱮ ᱚᱱᱟ ᱫᱚ? ᱚᱱᱟ ᱚᱱᱚᱞ ᱵᱤᱸᱰᱟᱹ ᱫᱚ 2009 ᱥᱟᱞ ᱨᱮ᱾ ᱚᱱᱟ ᱛᱟᱭᱚᱢ ᱠᱚᱵᱤᱛᱟ ᱫᱚ ᱤᱧ ᱫᱚ ᱰᱷᱮᱨ ᱵᱟᱹᱧ ᱚᱞᱟ, ᱚᱱᱚᱬᱦᱮ ᱫᱚ᱾ ᱛᱚᱵᱮ ᱦᱟᱹᱱᱤ ᱱᱟᱹᱭᱟᱜ ᱠᱚᱵᱤᱛᱟ ᱡᱚᱠᱷᱚᱱ ᱦᱤᱡᱩᱜᱼᱟ, ᱤᱧ ᱧᱮᱞᱟᱹᱧ, ᱦᱟᱯᱮ ᱥᱮᱧ ᱞᱮᱜᱟ ᱞᱮᱜᱟᱭᱟ᱾ ᱟᱫᱚ ᱢᱤᱫᱴᱮᱱ ᱤᱧ ᱪᱷᱟᱯᱟ ᱞᱮᱫᱟ, ᱢᱤᱫᱴᱮᱱ ᱠᱚᱵᱤᱛᱟ, ᱢᱤᱫ ᱛᱷᱚᱯᱮ ᱚᱱᱚᱬᱦᱮ, ᱚᱱᱟ ᱫᱚ 2000 ᱥᱟᱞ ᱨᱮ᱾ ᱟᱨ ᱟᱫᱤᱛᱛᱚ ᱢᱤᱛᱨᱚ ᱥᱟᱱᱛᱟᱞᱤ ᱵᱤᱱᱤᱵᱚᱱᱫᱷ, ᱢᱟᱱᱮ ᱩᱱᱤᱭᱟᱜ ᱡᱤᱭᱚᱱ ᱠᱷᱚᱱ ᱠᱟᱹᱢᱤ, ᱠᱟᱹᱥᱱᱤ, ᱥᱟᱶᱦᱮᱫ ᱪᱟᱨᱪᱟ ᱥᱟᱱᱟᱢᱟᱜ ᱚᱞᱪᱤᱠᱤ ᱞᱤᱯᱤ ᱛᱮ ᱚᱱᱟ ᱦᱚᱸ ᱠᱟᱱᱟ, 2019 ᱥᱟᱞ ᱨᱮ ᱪᱷᱟᱯᱟᱣ ᱠᱟᱱᱟ᱾ ᱟᱨ ᱢᱤᱫᱴᱮᱱ ᱵᱟᱝᱞᱟ ᱛᱮ ᱢᱤᱫᱴᱮᱱ ᱤᱧ ᱪᱷᱟᱯᱟ ᱦᱚᱪᱚ ᱠᱟᱫᱟ, ᱥᱟᱱᱛᱟᱞᱤ ᱵᱷᱟᱥᱟ ᱟᱱᱫᱳᱞᱚᱱᱮᱨ ᱤᱛᱤᱦᱟᱥ, 2020 ᱥᱟᱞ ᱨᱮ ᱚᱱᱟ ᱫᱚ ᱩᱪᱷᱟᱹᱱ ᱟᱠᱟᱱᱟ᱾ ᱟᱪᱪᱷᱟ᱾ ᱚᱱᱟ ᱛᱟᱭᱚᱢ ᱟᱨ ᱢᱤᱫᱴᱮᱱ ᱚᱞᱪᱤᱠᱤ ᱞᱤᱯᱤ ᱛᱮ ᱩᱪᱷᱟᱹᱱ ᱟᱠᱟᱱᱟ, ᱥᱟᱱᱛᱟᱞᱤ ᱚᱱᱚᱞ ᱨᱮᱭᱟᱜ ᱱᱟᱜᱟᱢ, ᱚᱱᱟ ᱦᱚᱸ 2020 ᱨᱮ᱾ ᱟᱨ ᱵᱟᱯᱞᱟ ᱢᱮᱱᱛᱮ ᱦᱩᱰᱤᱧ ᱦᱩᱰᱤᱧ ᱢᱤᱫᱴᱮᱱ ᱯᱩᱛᱷᱤ, ᱚᱱᱟ ᱫᱚ 2021 ᱨᱮ᱾ ᱢᱮᱱ ᱜᱟᱱᱚᱜᱼᱟ, 10 ᱜᱚᱴᱟᱝ ᱞᱮᱠᱟ ᱯᱩᱛᱷᱤ ᱱᱤᱛ ᱦᱟᱹᱵᱤᱡ ᱩᱪᱷᱟᱹᱱ ᱟᱠᱟᱱ ᱛᱤᱧᱟᱹ᱾ ᱟᱨ ᱚᱱᱠᱟ ᱚᱞ ᱵᱮᱞ ᱠᱚ ᱥᱟᱯᱲᱟᱣ ᱜᱮ ᱢᱮᱱᱟᱜᱼᱟ᱾ ᱟᱫᱚ ᱤᱧ ᱢᱟᱛᱚ ᱦᱚᱲᱟᱜ ᱜᱮ ᱰᱷᱮᱨᱤᱧ ᱥᱟᱯᱲᱟᱣ ᱵᱟᱲᱟᱭᱮᱫᱟ ᱥᱮ᱾ ᱛᱟᱭᱚᱢ ᱫᱟᱨᱟᱢ ᱛᱟᱭᱚᱢ ᱫᱟᱨᱟᱢ ᱧᱮᱞ ᱦᱩᱭᱩᱜᱼᱟ, ᱦᱚᱲ ᱦᱚᱲᱢᱚ ᱵᱮᱥ ᱛᱟᱦᱮᱱ ᱠᱷᱟᱱ᱾ ᱜᱚᱢᱠᱮ, ᱱᱚᱜᱼᱚᱭ ᱡᱮ ᱟᱢ ᱥᱟᱱᱛᱟᱲᱤ ᱥᱟᱶᱦᱮᱫ ᱞᱟᱹᱜᱤᱫ ᱱᱚᱜᱼᱚᱭ ᱱᱩᱱ ᱫᱤᱱ ᱫᱷᱟᱹᱨᱤᱡ ᱮᱢ ᱠᱟᱹᱢᱤ ᱟᱹᱜᱩᱭᱮᱫᱟ ᱥᱮ ᱱᱤᱛᱚᱜ ᱦᱚᱸᱢ ᱠᱟᱹᱢᱤᱭᱮᱫᱟ, ᱥᱤᱨᱯᱟᱹ ᱠᱚᱫᱚ ᱞᱟᱹᱭᱟᱵᱚᱱ ᱱᱚᱣᱟ ᱠᱷᱚᱱᱮᱢ ᱧᱟᱢ ᱟᱠᱟᱫᱟ? ᱵᱟᱹᱵᱩ, ᱚᱱᱠᱟ ᱥᱤᱨᱯᱟᱹ ᱫᱚ ᱤᱧ ᱫᱚ ᱰᱷᱮᱨ ᱵᱟᱹᱧ ᱧᱟᱢ ᱟᱠᱟᱫᱟ᱾ ᱢᱟᱱᱮ ᱮᱱᱟᱝ ᱨᱮᱱ ᱡᱟᱦᱟᱸᱭ ᱠᱚ, ᱚᱠᱚᱭ ᱦᱚᱸᱛᱚ ᱥᱤᱨᱯᱟᱹ ᱟᱥᱛᱮ ᱫᱚ ᱚᱱᱚᱞᱤᱭᱟᱹ ᱚᱱᱚᱲᱦᱤᱭᱟᱹ ᱫᱚ ᱵᱟᱠᱚ ᱚᱞᱟ᱾ ᱤᱧ ᱫᱚ ᱚᱱᱮ ᱚᱱᱟ ᱛᱷᱚᱠ ᱨᱮᱱ ᱠᱟᱹᱱᱟᱹᱧ, ᱡᱮ ᱥᱤᱨᱯᱟᱹ ᱞᱟᱹᱜᱤᱫ ᱤᱧ ᱚᱞᱟ, ᱚᱱᱠᱟ ᱫᱚ ᱵᱟᱝ ᱠᱟᱱᱟ᱾ ᱛᱚ ᱮᱱᱦᱚᱸ ᱮᱛᱚᱦᱚᱵ ᱫᱚ 1992 ᱨᱮ, ᱡᱚᱛᱚ ᱜᱮᱵᱚᱱ ᱵᱟᱲᱟᱭᱟ, ᱰᱟᱠᱛᱟᱨ ᱟᱢᱵᱮᱫᱠᱚᱨ ᱯᱷᱮᱞᱳᱥᱤᱯ ᱠᱚ ᱮᱢᱟᱫᱤᱧ ᱛᱟᱦᱮᱱᱟ ᱵᱷᱟᱨᱚᱛᱤᱭᱚ ᱫᱚᱞᱤᱛᱚ ᱥᱟᱦᱤᱛᱛᱚ ᱮᱠᱟᱰᱮᱢᱤ ᱯᱟᱦᱴᱟ ᱠᱷᱚᱱ, ᱱᱤᱭᱩ ᱫᱤᱞᱞᱤ᱾ ᱟᱨ ᱱᱚᱜᱼᱚ ᱱᱚᱝᱠᱟᱱ ᱥᱟᱨᱦᱟᱣ ᱥᱮ ᱥᱚᱢᱵᱚᱨᱫᱷᱚᱱᱟ, ᱱᱚᱣᱟ ᱚᱱᱠᱟ ᱫᱚ ᱵᱟᱹᱧ ᱞᱟᱹᱭ ᱯᱩᱨᱟᱹᱣ ᱠᱮᱭᱟ, ᱚᱱᱟ ᱫᱚ ᱟᱭᱢᱟ ᱜᱟᱶᱛᱟ, ᱜᱟᱛᱮ ᱜᱟᱶᱛᱟ ᱠᱚ᱾ ᱟᱨ 2007 ᱨᱮ ᱥᱟᱹᱫᱷᱩ ᱨᱟᱢᱪᱟᱸᱫᱽ ᱢᱩᱨᱢᱩ ᱥᱤᱨᱯᱟᱹ ᱯᱚᱪᱷᱤᱢ ᱵᱟᱝᱞᱟ ᱥᱚᱨᱠᱟᱨᱮ ᱮᱢᱟᱫᱤᱧ ᱛᱟᱦᱮᱱᱟ᱾ ᱟᱨ 2013 ᱨᱮ ᱱᱤᱛ ᱨᱮᱱ ᱥᱚᱨᱠᱟᱨ ᱢᱤᱫᱴᱮᱱ ᱥᱚᱢᱢᱟᱱᱚᱱᱟ ᱮᱣᱟᱨᱰ ᱮ ᱮᱢᱟᱫᱤᱧ ᱛᱟᱦᱮᱱᱟ, ᱢᱟᱱᱮ ᱥᱟᱥᱟᱯᱲᱟᱣᱤᱡ, ᱚᱱᱚᱞᱤᱭᱟᱹ ᱟᱨ ᱯᱨᱟᱵᱚᱱᱫᱤᱠ ᱞᱮᱠᱟᱛᱮ 2013 ᱥᱟᱞ ᱨᱮ᱾ ᱛᱚᱵᱮ ᱫᱤᱥᱚᱢ ᱦᱚᱲᱟᱜ ᱥᱤᱨᱯᱟᱹᱧ ᱧᱟᱢ ᱟᱠᱟᱫᱟ᱾ ᱚᱱᱟᱜᱮ ᱟᱹᱰᱤ ᱢᱟᱨᱟᱝ ᱚᱱᱟᱜᱮ ᱤᱧᱟᱹᱜ ᱫᱚ ᱢᱟᱨᱟᱝ ᱠᱟᱛᱷᱟ᱾ ᱟᱨ ᱱᱚᱜᱼᱚ ᱱᱟ ᱚᱞ ᱵᱮᱞ ᱡᱚᱜᱚᱛ ᱨᱤᱧ ᱛᱟᱦᱮᱸ ᱠᱟᱱᱛᱮ, ᱚᱠᱟ ᱨᱮ ᱡᱮ ᱵᱟᱹᱧ ᱥᱮᱱ ᱠᱟᱱᱟ, ᱚᱱᱠᱟᱱ ᱠᱟᱛᱷᱟ ᱵᱟᱝ ᱠᱟᱱᱟ᱾ ᱜᱚᱢᱠᱮ, ᱱᱚᱰᱮ ᱢᱤᱫᱴᱟᱝ ᱠᱟᱛᱷᱟ ᱞᱟᱹᱭ ᱛᱟᱵᱚᱱ ᱢᱮ, ᱱᱚᱜᱼᱚᱭ ᱡᱮ ᱟᱢ ᱮᱴᱟᱜ ᱯᱟᱹᱨᱥᱤ ᱛᱮᱦᱚᱸᱢ ᱚᱞ ᱵᱮᱞ ᱟᱠᱟᱫᱟ᱾ ᱦᱮᱸ᱾ ᱛᱟᱞᱟᱨᱮᱢ ᱞᱟᱹᱭ ᱠᱮᱫᱟ ᱵᱟᱝᱞᱟ ᱯᱟᱹᱨᱥᱤ ᱛᱮᱦᱚᱸ ᱚᱞ ᱵᱮᱞ ᱢᱮᱱᱟᱜᱼᱟ᱾ ᱦᱮᱸ᱾ ᱚᱱᱚᱞ ᱠᱚ, ᱚᱱᱠᱟ ᱫᱚ ᱟᱭᱢᱟ ᱩᱛᱟᱹᱨ ᱢᱮᱱᱟᱜᱼᱟ᱾ ᱚᱱᱟ ᱠᱚᱫᱚ ᱪᱮᱫ ᱵᱤᱵᱷᱤᱱᱱᱚ ᱯᱚᱛᱨᱚ ᱯᱚᱛᱨᱤᱠᱟ? ᱵᱤᱵᱷᱤᱱᱱᱚ ᱯᱚᱛᱨᱚ ᱯᱚᱛᱨᱤᱠᱟ ᱨᱮ, ᱡᱮᱢᱚᱱ ᱯᱚᱪᱷᱤᱢ ᱵᱟᱝᱞᱟ ᱨᱮ ᱪᱷᱟᱯᱟᱣ ᱟᱠᱟᱱ ᱛᱤᱧᱟᱹ, ᱵᱟᱝᱞᱟ ᱛᱮ ᱡᱟᱦᱟᱸ ᱯᱚᱪᱷᱤᱢ ᱵᱟᱝᱞᱟ ᱚᱰᱚᱠᱚᱜ ᱠᱟᱱ ᱛᱟᱦᱮᱱ, ᱟᱞᱮ ᱯᱩᱨᱩᱞᱤᱭᱟᱹ ᱠᱷᱚᱱ ᱜᱮ ᱢᱤᱫᱴᱮᱱ ᱚᱰᱚᱠᱚᱜ ᱠᱟᱱ ᱛᱟᱦᱮᱱᱟ ᱪᱷᱚᱛᱨᱟᱠ ᱯᱚᱛᱨᱤᱠᱟ, ᱵᱟᱝᱞᱟ ᱛᱮ᱾ ᱵᱟᱝᱞᱟ ᱛᱮ᱾ ᱟᱨᱚ ᱯᱩᱨᱩᱞᱤᱭᱟᱹ ᱠᱷᱚᱱ ᱜᱮ 1400 ᱥᱟᱞ ᱢᱮᱱᱛᱮ ᱢᱤᱫᱴᱮᱱ ᱯᱚᱛᱨᱤᱠᱟ ᱩᱪᱷᱟᱹᱱᱟ, ᱚᱱᱟ ᱨᱮᱦᱚᱸ ᱩᱪᱷᱟᱹᱱ ᱟᱠᱟᱱ ᱛᱤᱧᱟᱹ᱾ ᱛᱤᱨᱚᱱᱫᱟᱡᱽ, ᱚᱱᱟ ᱫᱚ ᱱᱩᱭ ᱢᱚᱱᱮ ᱦᱚᱭ ᱴᱤ ᱥᱤ ᱵᱟᱥᱠᱮᱭ ᱥᱟᱯᱲᱟᱣᱟᱭ᱾ ᱚᱸᱰᱮ ᱦᱚᱸ ᱵᱟᱝᱞᱟᱛᱮ ᱚᱱᱟ ᱩᱪᱷᱟᱹᱱ ᱟᱠᱟᱱ ᱛᱤᱧᱟᱹ᱾ ᱟᱹᱰᱤ ᱱᱟᱯᱟᱭ ᱡᱮ ᱥᱟᱱᱛᱟᱲᱤ ᱯᱟᱹᱨᱥᱤ ᱵᱮᱜᱚᱨ ᱦᱚᱸ ᱮᱴᱟᱜ ᱯᱟᱹᱨᱥᱤ ᱛᱮ ᱟᱢᱟᱜ ᱚᱞ ᱠᱚ ᱪᱷᱟᱯᱟ ᱥᱚᱫᱚᱨ ᱟᱠᱟᱱᱟ᱾ ᱜᱚᱢᱠᱮ, ᱱᱚᱜᱼᱚᱭ ᱡᱮ ᱟᱯᱱᱟᱨᱟᱜ ᱯᱟᱹᱨᱥᱤ ᱵᱮᱜᱚᱨ ᱮᱴᱟᱜ ᱯᱟᱹᱨᱥᱤ ᱛᱮᱦᱚᱸ ᱚᱞ, ᱱᱚᱣᱟ ᱛᱤᱱᱟᱹᱜ ᱜᱟᱱ ᱡᱟᱹᱨᱩᱲᱟ? ᱧᱮᱞ ᱢᱮ, ᱯᱟᱹᱨᱥᱤ ᱥᱮ ᱨᱚᱲ ᱫᱚ ᱢᱚᱱᱮ ᱨᱮᱱᱟᱜ ᱵᱷᱟᱵᱽ ᱠᱟᱱᱟ ᱛᱚ᱾ ᱚᱠᱟ ᱯᱟᱹᱨᱥᱤ ᱛᱮ ᱡᱚᱛᱚ ᱦᱚᱲᱤᱧ ᱵᱩᱡᱽ ᱦᱚᱪᱚ ᱠᱚᱣᱟ, ᱚᱱᱟ ᱦᱚᱸ ᱢᱤᱫᱴᱮᱱ ᱤᱧᱟᱹᱜ ᱫᱚ ᱦᱩᱱᱩᱫᱤᱥ ᱛᱟᱦᱮᱸ ᱠᱟᱱᱟ᱾ ᱟᱫᱚ ᱥᱟᱱᱛᱟᱲᱤ ᱛᱮᱢᱟᱧ ᱚᱞᱮᱫ ᱜᱮ᱾ ᱫᱤᱠᱩ ᱠᱚ ᱞᱟᱹᱜᱤᱫ ᱟᱹᱰᱤ ᱦᱚᱲ ᱠᱚ ᱢᱮᱛᱟᱜᱼᱟ, "ᱟᱯᱱᱤ ᱡᱮ ᱮᱛᱚ ᱵᱚᱪᱷᱚᱨ ᱥᱤᱞᱤ ᱪᱟᱞᱟᱪᱪᱷᱮᱱ, ᱮᱠᱴᱩ ᱵᱟᱝᱞᱟᱭ ᱞᱤᱠᱷᱩᱱ, ᱟᱢᱨᱟ ᱵᱩᱡᱷᱛᱮ ᱯᱟᱨᱪᱷᱤ ᱱᱟ᱾" ᱟᱫᱚ ᱩᱱᱠᱩᱧ ᱢᱮᱛᱟᱫ ᱠᱚ ᱛᱟᱦᱮᱱᱟ, "ᱱᱚᱣᱟ ᱥᱤᱞᱤ ᱛᱚ ᱥᱟᱱᱛᱟᱞᱤ ᱵᱷᱟᱥᱟ, ᱥᱟᱦᱤᱛᱛᱚ, ᱥᱚᱝᱥᱠᱨᱤᱛᱤ ᱨᱮᱱᱟᱜ ᱢᱮᱜᱟᱡᱤᱱ ᱠᱟᱱᱟ᱾ ᱟᱯᱮ ᱡᱩᱫᱤ ᱚᱞ ᱯᱮ ᱠᱚᱭᱤᱧᱟ, ᱥᱮᱯᱮ ᱢᱮᱱ ᱠᱷᱟᱱ, ᱪᱷᱟᱯᱟᱭ ᱠᱷᱟᱱ, ᱛᱟᱦᱞᱮ ᱵᱟᱝᱞᱟ ᱛᱤᱧ ᱚᱞᱟ, ᱟᱯᱮ ᱵᱩᱡᱽ ᱦᱚᱪᱚ ᱯᱮ ᱞᱟᱹᱜᱤᱫ᱾" ᱚᱱᱠᱟ ᱠᱟᱛᱮᱫ ᱜᱮ ᱮᱴᱟᱜ ᱯᱟᱹᱨᱥᱤ ᱛᱮᱫᱚᱧ ᱚᱞᱮᱫ ᱛᱟᱦᱮᱱᱟ᱾ ᱟᱨ ᱱᱤᱛ ᱦᱚᱧ ᱚᱞᱮᱫ ᱜᱮᱭᱟ᱾ ᱟᱫᱚ ᱦᱚᱲ ᱢᱚᱱᱮ ᱨᱮᱭᱟᱜ ᱠᱟᱛᱷᱟ, ᱤᱧᱟᱹᱜ ᱨᱮᱸᱜᱮᱡ ᱨᱟᱵᱟᱝ ᱡᱚᱛᱚ ᱦᱚᱲ ᱠᱚ ᱵᱩᱡᱽ ᱫᱟᱲᱮᱭᱟᱜ ᱢᱟ, ᱚᱱᱟ ᱫᱤᱥᱟᱹ ᱛᱮᱜᱮ ᱵᱟᱝᱞᱟ ᱛᱮᱦᱚᱧ ᱚᱞ ᱟᱠᱟᱫᱟ᱾ ᱟᱯᱮ ᱱᱚᱰᱮ ᱥᱟᱱᱛᱟᱲᱤ ᱟᱠᱷᱲᱟ ᱨᱮᱦᱚᱸ ᱥᱚᱥᱱᱚᱜ ᱢᱮᱱᱛᱮ ᱢᱤᱫᱴᱮᱱ ᱥᱟᱱᱛᱟᱲᱤ ᱛᱮᱭᱟᱜ ᱠᱚᱵᱤᱛᱟ ᱠᱚᱴᱚᱠ ᱨᱮᱠᱚ ᱦᱚᱦᱚ ᱟᱹᱫᱤᱧ ᱛᱟᱦᱮᱱᱟ᱾ ᱟᱪᱪᱷᱟ, ᱚᱸᱰᱮ ᱟᱪᱪᱷᱟ᱾ ᱚᱱᱟ ᱫᱚ ᱚᱱᱩᱵᱟᱫ, ᱤᱧ ᱥᱟᱱᱛᱟᱲᱤ ᱛᱤᱧ ᱚᱞ ᱠᱮᱫᱟ, ᱱᱚᱰᱮ ᱥᱟᱱᱛᱟᱲᱤ ᱛᱤᱧ ᱯᱟᱲᱦᱟᱣ ᱠᱮᱫᱟ, ᱱᱚᱰᱮ ᱠᱷᱚᱱ ᱠᱚᱴᱚᱠ ᱠᱚ ᱦᱚᱦᱚ ᱟᱹᱫᱤᱧᱟ, ᱚᱸᱰᱮ ᱫᱚ ᱢᱤᱫ ᱦᱚᱲ ᱫᱚᱭ ᱦᱤᱱᱫᱤ ᱠᱮᱫᱟ ᱟᱨ ᱢᱤᱫ ᱦᱚᱲ ᱫᱚᱭ ᱩᱲᱤᱭᱟ ᱠᱮᱫᱟ᱾ ᱚᱱᱟ ᱱᱮᱥᱱᱟᱞ ᱥᱤᱢᱯᱳᱡᱤᱭᱟᱢ ᱚᱯᱷ ᱯᱳᱭᱮᱴᱥ ᱦᱳᱭ, ᱡᱟᱦᱟᱸ᱾ ᱥᱤᱢᱯᱳᱡᱤᱭᱟᱢ ᱞᱮᱠᱟᱱ, ᱚᱱᱮ ᱚᱱᱠᱟ ᱥᱤᱢᱯᱳᱡᱤᱭᱟᱢ ᱞᱮᱠᱟ, ᱚᱱᱠᱟ ᱦᱚᱸ ᱢᱤᱫ ᱵᱟᱨ ᱦᱩᱭ ᱠᱟᱱ ᱛᱤᱧᱟᱹ ᱱᱚᱰᱮ ᱠᱷᱚᱱ ᱜᱮ᱾ ᱟᱪᱪᱷᱟ᱾ ᱛᱟᱦᱞᱮ ᱮᱴᱟᱜ ᱯᱟᱹᱨᱥᱤ ᱛᱮᱦᱚᱸ ᱚᱞ ᱫᱚ ᱱᱤᱛᱚᱜ ᱡᱟᱹᱨᱩᱲ ᱦᱚᱸ ᱡᱟᱹᱨᱩᱲ ᱠᱟᱱᱟ᱾ ᱡᱟᱹᱨᱩᱲ ᱦᱚᱸ ᱤᱧᱟᱹᱜ ᱦᱩᱫᱤᱥ ᱛᱮᱫᱚ᱾ ᱜᱚᱢᱠᱮ, ᱛᱮᱦᱮᱧᱟᱜ ᱜᱟᱞᱢᱟᱨᱟᱣ ᱨᱮᱭᱟᱜ ᱢᱩᱪᱟᱹᱫ ᱨᱮ ᱞᱟᱹᱭ ᱛᱟᱵᱚᱱ ᱢᱮ, ᱱᱤᱛᱚᱜ ᱨᱮᱱ ᱚᱱᱚᱞᱤᱭᱟᱹ ᱠᱚᱴᱷᱮᱱ ᱟᱢᱟᱜ ᱥᱟᱸᱫᱮᱥ ᱫᱚ ᱪᱮᱫ? ᱱᱮᱛᱟᱨ ᱫᱚ ᱰᱤᱡᱤᱴᱟᱞ ᱡᱩᱜᱽ, ᱮᱱᱟᱝ ᱨᱮᱞᱟᱝ ᱜᱟᱞᱢᱟᱨᱟᱣ ᱠᱮᱫᱟ, ᱡᱚᱛᱚ ᱜᱮ ᱰᱤᱡᱤᱴᱟᱞ ᱟᱠᱟᱱᱟ᱾ ᱯᱨᱤᱱᱴ ᱢᱤᱰᱤᱭᱟ ᱠᱷᱚᱱ ᱥᱳᱥᱟᱞ ᱢᱤᱰᱤᱭᱟ ᱦᱩᱭ ᱟᱠᱟᱱᱟ᱾ ᱟᱫᱚ ᱱᱤᱛᱚᱜᱟᱜ ᱚᱞ ᱵᱮᱞ ᱨᱮᱱᱟᱜ ᱡᱟᱦᱟᱸ ᱴᱮᱠᱱᱤᱠ ᱥᱮ ᱚᱞ ᱵᱮᱞ ᱤᱫᱤ ᱠᱟᱛᱮ ᱡᱟᱦᱟᱸ ᱪᱤᱱᱛᱟᱹ ᱵᱷᱟᱵᱽᱱᱟ, ᱚᱱᱟ ᱤ-ᱯᱟᱛᱷᱟᱢ ᱠᱚᱨᱮ ᱡᱟᱦᱟᱸᱧ ᱧᱮᱞ ᱮᱫᱟ, ᱦᱳᱭᱛᱳ ᱟᱠᱚ ᱴᱷᱮᱱ ᱫᱚ ᱴᱷᱤᱠ ᱜᱮᱭᱟ, ᱢᱮᱱᱠᱷᱟᱱ ᱢᱤᱫ ᱞᱟᱹᱜᱟᱹᱲ ᱵᱟᱹᱧ ᱯᱟᱲᱦᱟᱣ ᱫᱟᱲᱮᱭᱟᱜ ᱛᱮ ᱚᱱᱟ ᱨᱮᱱᱟᱜ ᱥᱴᱮᱱᱰᱟᱨᱰ ᱵᱟᱹᱧ ᱵᱩᱡᱽ ᱫᱟᱲᱮᱭᱟᱜᱼᱟ᱾ ᱰᱷᱮᱨ ᱫᱚ ᱟᱹᱰᱤ ᱜᱷᱟᱹᱲᱤᱡ ᱯᱟᱲᱦᱟᱜ ᱦᱩᱭᱩᱜ ᱠᱟᱱ ᱛᱤᱧᱟᱹ᱾ ᱛᱚᱵᱮ ᱚᱱᱟ ᱰᱤᱡᱤᱴᱟᱞ ᱡᱩᱜᱽ ᱠᱟᱱᱛᱮ ᱡᱚᱛᱚ ᱜᱮ ᱱᱮᱛᱟᱨ ᱫᱚ ᱰᱤᱡᱤᱴᱟᱞ ᱟᱠᱟᱱᱟ᱾ ᱟᱫᱚ ᱚᱱᱟ ᱞᱮᱠᱟᱛᱮ ᱱᱤᱛᱚᱜ ᱨᱮᱱ ᱚᱱᱚᱞᱤᱭᱟᱹ ᱠᱚ ᱞᱟᱹᱜᱤᱫ ᱤᱧᱟᱹᱜ ᱫᱚ ᱢᱤᱫᱴᱮᱱ ᱜᱮ ᱱᱮᱦᱚᱨ, ᱚᱞ ᱛᱟᱵᱚᱱ ᱯᱮ ᱴᱷᱤᱠ ᱜᱮᱭᱟ, ᱛᱚ ᱢᱮᱜᱟᱡᱤᱱ ᱠᱚᱦᱚᱸ ᱩᱪᱷᱟᱹᱱ ᱦᱩᱭᱩᱜᱼᱟ᱾ ᱢᱮᱜᱟᱡᱤᱱ ᱫᱚ ᱛᱮᱦᱮᱧ ᱫᱚ ᱪᱟᱵᱟ ᱩᱛᱟᱹᱨᱮᱱ ᱛᱟᱵᱚ ᱫᱚ, ᱩᱠᱩᱨᱟᱱ ᱞᱮᱠᱷᱟᱴᱚᱜ ᱢᱤᱫᱴᱟᱝ ᱵᱟᱨᱭᱟ᱾ ᱟᱵᱚ ᱵᱟᱝᱞᱟ ᱨᱮ ᱱᱩᱱᱟᱹᱜ ᱢᱮᱜᱟᱡᱤᱱ ᱛᱟᱦᱮᱸ ᱠᱟᱱᱟ ᱥᱮ, ᱢᱟᱱᱮ ᱦᱟᱦᱟᱲᱟᱜ᱾ 8 ᱥᱤᱰᱩᱞ ᱥᱮᱞᱮᱫ ᱥᱚᱢᱚᱭ, ᱩᱱ ᱥᱚᱢᱚᱭ ᱞᱮ ᱦᱤᱥᱟᱹᱵ ᱞᱮᱫᱟ 350 ᱞᱮᱠᱟ ᱢᱮᱜᱟᱡᱤᱱ ᱩᱪᱷᱟᱹᱱᱚᱜ ᱠᱟᱱ ᱛᱟᱦᱮᱱᱟ᱾ ᱟᱪᱪᱷᱟ᱾ ᱱᱤᱛᱚᱜ ᱫᱚ ᱵᱟᱹᱱᱩᱜᱼᱟ᱾ ᱟᱫᱚ ᱚᱱᱟᱛᱮ ᱛᱮᱦᱮᱧ ᱨᱮᱱ ᱚᱱᱚᱞᱤᱭᱟᱹ ᱚᱱᱚᱬᱦᱤᱭᱟᱹ ᱠᱚ ᱢᱮᱜᱟᱡᱤᱱ ᱨᱮᱠᱚ ᱤᱛᱩ ᱞᱮᱱᱠᱷᱟᱱ ᱟᱨᱦᱚᱸ ᱵᱷᱟᱹᱜᱤ ᱠᱚᱜᱼᱟ᱾ ᱟᱨ ᱩᱱᱠᱩ ᱞᱟᱹᱜᱤᱫ ᱫᱚ ᱱᱤᱭᱟᱹ ᱜᱮ ᱤᱧ ᱫᱩᱧ ᱢᱮᱱ ᱞᱟᱹᱜᱤᱫᱚᱜ ᱠᱟᱱᱟ, ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱢᱤᱫᱴᱮᱱ ᱫᱚᱝ ᱥᱮᱨᱮᱧ ᱫᱤᱥᱟᱹ ᱦᱮᱡ ᱟᱹᱧ ᱠᱟᱱ ᱛᱟᱦᱮᱱᱟ᱾ ᱢᱮᱱ ᱞᱮᱫᱟ ᱫᱤᱥᱚᱢ ᱤᱫᱤ ᱠᱟᱛᱮᱫ, ᱫᱤᱥᱚᱢ ᱛᱚᱨᱟᱣ ᱞᱟᱹᱜᱤᱫ ᱢᱚᱱᱮ ᱢᱮᱱᱟᱜ ᱡᱩᱫᱤ, ᱫᱮᱵᱚᱱ ᱠᱩᱨᱩᱢᱩᱴᱩᱭ ᱚᱫᱟᱵᱟᱫᱤ᱾ ᱟᱫᱚ ᱚᱱᱟᱜᱮ ᱩᱱᱠᱩ ᱞᱟᱹᱜᱤᱫ ᱤᱧᱟᱹᱜ ᱥᱟᱸᱫᱮᱥ ᱫᱚ ᱱᱤᱭᱟᱹ ᱜᱮ, ᱥᱟᱶᱦᱮᱫ ᱛᱚᱨᱟᱣ ᱞᱟᱹᱜᱤᱫ ᱢᱚᱱᱮ ᱢᱮᱱᱟᱜ ᱡᱩᱫᱤ, ᱫᱮᱵᱚᱱ ᱠᱩᱨᱩᱢᱩᱴᱩᱭ ᱚᱫᱟᱵᱟᱫᱤ᱾ ᱛᱚᱵᱮ ᱚᱱᱟ ᱥᱴᱮᱱᱰᱟᱨᱰ ᱛᱮᱫ ᱢᱤᱫᱴᱮᱱ ᱵᱟᱹᱡᱟᱹᱭ ᱢᱟᱵᱚᱱ᱾ ᱟᱨ ᱠᱳᱣᱟᱱᱴᱤᱴᱤ ᱫᱚ ᱵᱟᱝ, ᱠᱳᱣᱟᱞᱤᱴᱤ ᱦᱚᱸ ᱛᱟᱦᱮᱱ ᱞᱟᱹᱠᱛᱤ ᱢᱮᱱᱟᱜᱼᱟ᱾ ᱟᱨ ᱚᱱᱟ ᱞᱟᱹᱜᱤᱫ ᱜᱮ ᱥᱟᱶᱦᱮᱫ ᱛᱩᱞᱟᱹᱡᱚᱠᱷᱟ ᱨᱮᱭᱟᱜ ᱟᱹᱰᱤ ᱛᱮᱫ ᱜᱮ ᱡᱟᱹᱨᱩᱲ ᱯᱟᱲᱟᱣ ᱟᱠᱟᱱᱟ᱾ ᱜᱚᱢᱠᱮ, ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜᱼᱟ᱾ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟ ᱡᱚᱦᱟᱨ᱾ ᱟᱯᱮ ᱞᱟᱹᱜᱤᱫ ᱦᱚᱸ ᱥᱟᱨᱦᱟᱣ ᱟᱨ ᱡᱚᱦᱟᱨ ᱦᱚᱸ ᱛᱟᱦᱮᱸᱭᱮᱱᱟ᱾ ᱧᱩᱢᱩᱨᱩᱢ ᱥᱟᱶᱦᱮᱫ ᱜᱟᱹᱠᱷᱩᱲᱤᱭᱟᱹ ᱟᱨ ᱥᱤᱞᱤ ᱯᱟᱛᱷᱟᱢ ᱥᱟᱥᱟᱯᱲᱟᱣᱤᱡ ᱠᱚᱞᱮᱱᱫᱨᱚᱱᱟᱛᱷ ᱢᱟᱱᱰᱤ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱥᱤᱛᱟᱨᱟᱢ ᱵᱟᱥᱠᱮ᱾ ᱛᱮᱦᱮᱧᱟᱜ ᱟᱠᱷᱲᱟ ᱨᱮᱭᱟᱜ ᱢᱩᱪᱟᱹᱫ ᱨᱮᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱟᱹᱨᱫᱤ ᱢᱟᱦᱟ᱾ ᱥᱟᱱᱛᱟᱲᱤ ᱟᱠᱷᱲᱟ ᱨᱮ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱥᱟᱶᱛᱮ ᱟᱸᱡᱚᱢᱚᱜᱼᱟ ᱥᱟᱶᱦᱮᱫ ᱟᱠᱷᱲᱟ ᱠᱤᱸᱫᱽᱨᱤ᱾ ᱥᱟᱶᱦᱮᱫ ᱟᱠᱷᱲᱟ ᱠᱤᱸᱫᱽᱨᱤ ᱨᱮ ᱠᱟᱹᱦᱱᱤ ᱫᱚᱭ ᱞᱟᱹᱭᱟ ᱵᱟᱵᱩᱱᱟᱛᱷ ᱦᱟᱸᱥᱫᱟ ᱟᱨ ᱚᱱᱚᱬᱦᱮ ᱫᱚᱭ ᱚᱬᱦᱮᱭᱟ ᱠᱟᱫᱩᱱᱟᱛᱷ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ᱾